ᱥᱟᱱᱟᱢ ᱠᱚ ᱡᱚᱦᱟᱨ᱾ ᱱᱚᱣᱟ ᱨᱮᱰ ᱟᱭᱤᱡᱽ ᱯᱷᱤᱞᱢᱥ ᱱᱚᱣᱟ ᱪᱮᱱᱮᱞ ᱨᱮ᱾ ᱟᱨ ᱟᱹᱰᱤ ᱫᱤᱱ ᱠᱷᱚᱱ ᱯᱨᱳᱜᱨᱟᱢ ᱠᱚ ᱵᱟᱹᱞᱤᱧ ᱟᱲᱟᱜᱮᱫ ᱛᱟᱦᱮᱱ, ᱥᱮ ᱟᱹᱲᱤᱥ ᱫᱷᱟᱨᱟ ᱞᱤᱧ ᱵᱩᱡᱷᱟᱹᱣᱮᱫ ᱛᱟᱦᱮᱱ᱾ ᱢᱟᱱᱮ ᱱᱚᱣᱟ ᱟᱲᱟᱜ ᱠᱟᱛᱮ ᱪᱮᱫ ᱯᱷᱟᱭᱫᱟ ᱦᱩᱭᱩᱜᱼᱟ? ᱚᱠᱚᱭ ᱦᱚᱸ ᱱᱚᱣᱟ ᱨᱮᱱᱟᱜ ᱤᱭᱟᱹ ᱞᱟᱹᱠᱛᱤ ᱵᱟᱠᱚ ᱵᱩᱡᱷᱟᱹᱣᱮᱫᱼᱟ᱾ ᱟᱨ ᱤᱧ ᱡᱚᱵᱚᱨᱡᱚᱥᱛᱤ ᱱᱚᱣᱟᱧ ᱫᱮᱠᱷᱟᱣ ᱵᱟᱲᱟᱜ ᱠᱟᱱᱟ ᱡᱮ ᱤᱭᱟᱹ ᱟᱹᱰᱤ ᱵᱮᱥ ᱵᱮᱥ ᱠᱟᱛᱷᱟᱧ ᱨᱚᱲᱮᱫᱼᱟ᱾ ᱤᱧᱟᱹᱜ ᱠᱟᱛᱷᱟ ᱨᱮᱱᱟᱜ ᱵᱷᱮᱞᱩ ᱵᱟᱹᱱᱩᱜ ᱟᱹᱱᱤᱡ᱾ ᱚᱱᱟ ᱠᱳᱣᱟᱞᱤᱴᱤ ᱦᱚᱲᱤᱧ ᱵᱟᱝ ᱠᱟᱱᱟ ᱡᱮ ᱡᱟᱦᱟᱸ ᱪᱮ ᱦᱚᱲ ᱤᱧᱟᱹᱜ ᱠᱟᱛᱷᱟ ᱨᱮᱠᱚ ᱜᱚᱨᱚᱡᱟᱜᱼᱟ᱾ ᱟᱫᱚ ᱱᱚᱣᱟ ᱛᱩᱞᱩᱡ ᱛᱮ ᱨᱮᱦᱚᱸ ᱢᱤᱫᱴᱤᱡ ᱡᱤᱱᱤᱥᱤᱧ, ᱟᱹᱰᱤ ᱰᱷᱮᱨ ᱪᱤᱡᱽ, ᱛᱤᱱᱟᱹᱜ ᱜᱟᱱ ᱪᱤᱡᱽ ᱧᱮᱞᱚᱜᱚᱜᱼᱟ, ᱚᱱᱟ ᱠᱚ ᱚᱱᱩᱢᱟᱱ ᱠᱟᱛᱮᱫ ᱢᱤᱫᱴᱤᱡ ᱠᱟᱛᱷᱟ ᱟᱨᱦᱚᱸ ᱛᱮᱦᱮᱧ ᱞᱟᱹᱭ ᱥᱚᱫᱚᱨᱮᱫᱼᱟ᱾ ᱵᱟᱝ ᱠᱩᱥᱤᱭᱟᱜ ᱦᱚᱲ ᱫᱚ ᱵᱟᱠᱚ ᱧᱮᱞ ᱨᱮᱦᱚᱸ ᱟᱨ ᱠᱩᱥᱤᱭᱟᱜ ᱦᱚᱲ ᱫᱚᱠᱚ ᱧᱮᱞ ᱨᱮᱦᱚᱸ, ᱟᱨ ᱤᱧ ᱢᱟ ᱱᱚᱣᱟ ᱡᱟᱦᱟᱸ ᱜᱤᱧ ᱠᱚᱨᱟᱣᱮᱫᱼᱟ, ᱱᱚᱣᱟ ᱠᱚᱨᱮᱱᱟᱜ ᱩᱫᱽᱫᱮᱥᱥᱚ ᱢᱟ ᱵᱟᱝ ᱠᱟᱱᱟ ᱡᱮ ᱟᱯᱮ ᱴᱷᱮᱱ ᱤᱢᱯᱨᱮᱥᱚᱱᱤᱧ ᱛᱮᱭᱟᱨᱮᱫᱼᱟ ᱥᱮ ᱤᱧᱟᱹᱜ ᱱᱚᱣᱟᱛᱮ ᱤᱭᱩᱴᱩᱵᱽ ᱪᱮᱱᱮᱞ ᱛᱮ ᱯᱩᱭᱥᱟᱹ ᱠᱟᱢᱟᱜᱼᱟ᱾ ᱤᱧᱟᱹᱜ ᱤᱭᱩᱴᱩᱵᱽ ᱪᱮᱱᱮᱞ ᱫᱚ 3-4 ᱥᱟᱞ ᱦᱩᱭᱱᱟ, ᱮᱰᱥᱮᱱᱥ ᱤᱭᱟᱹ ᱟᱠᱟᱱᱟ, ᱥᱟᱥᱯᱮᱱᱰ ᱟᱠᱟᱱᱟ᱾ ᱟᱨ ᱱᱚᱣᱟ ᱫᱚ ᱚᱠᱚᱭ ᱟᱵᱚ ᱵᱟᱹᱭᱨᱤ ᱵᱚᱭᱦᱟ ᱠᱚᱜᱮ ᱠᱚ ᱟᱹᱛᱷᱟᱹᱲᱤ ᱠᱞᱤᱠ ᱢᱟᱨᱟᱣ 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 ᱛᱮ ᱠᱞᱤᱠ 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 ᱛᱮᱠᱚ ᱤᱱᱵᱷᱮᱞᱤᱰ ᱠᱞᱤᱠ ᱤᱭᱟᱹ ᱨᱮᱠᱚ, ᱚᱱᱟ ᱨᱮᱠᱚ ᱚᱯᱥᱚᱱ ᱨᱮᱠᱚ ᱯᱚᱠᱟᱣ ᱠᱟᱫᱟ᱾ ᱛᱚ ᱛᱮᱦᱮᱧ ᱱᱚᱣᱟ ᱫᱚ ᱢᱮᱰᱤᱠᱮᱞ ᱩᱯᱨᱮ ᱜᱮ ᱢᱤᱫᱴᱤᱡ ᱠᱟᱛᱷᱟᱧ ᱢᱮᱱᱮᱫᱼᱟ, ᱦᱮᱸ ᱥᱮ᱾ ᱢᱮᱰᱤᱠᱮᱞ ᱢᱟ ᱟᱹᱰᱤ ᱯᱨᱚᱠᱟᱨ ᱢᱮᱰᱤᱠᱮᱞ ᱢᱮᱱᱟᱜᱼᱟ, ᱦᱮᱸ ᱥᱮ᱾ ᱢᱟᱱᱮ ᱮᱞᱳᱯᱟᱛᱷᱤᱠ ᱢᱮᱱᱟᱜᱼᱟ, ᱟᱭᱩᱨᱵᱮᱫᱤᱠ ᱢᱮᱱᱟᱜᱼᱟ, ᱟᱨ ᱤᱭᱩᱱᱟᱱᱤ ᱢᱮᱱᱟᱜᱼᱟ, ᱦᱳᱢᱤᱭᱳᱯᱟᱛᱷᱤᱠ ᱢᱮᱱᱟᱜᱼᱟ, ᱱᱮᱪᱟᱨᱳᱯᱮᱛᱷᱤᱠ ᱢᱮᱱᱟᱜᱼᱟ, ᱦᱮᱸ ᱥᱮ᱾ ᱛᱚ ᱚᱱᱟ ᱵᱷᱤᱛᱤᱨ ᱠᱷᱚᱱ ᱤᱧᱟᱹᱜ ᱪᱟᱨᱪᱟ ᱛᱤᱧ ᱫᱚ ᱟᱭᱩᱨᱵᱮᱫᱤᱠ ᱩᱯᱨᱮ ᱢᱟᱲᱟᱝ ᱠᱷᱚᱱ ᱪᱟᱹᱞᱩ ᱦᱮᱡ ᱟᱠᱟᱱᱟ ᱟᱨ ᱪᱟᱹᱞᱩ ᱟᱠᱟᱫ ᱟᱹᱧ᱾ ᱤᱧ ᱫᱚ ᱚᱠᱟ ᱵᱮᱫᱤᱠ ᱚᱠᱟ ᱯᱟᱹᱛᱷᱤ ᱦᱚᱸ ᱵᱟᱹᱧ ᱟᱹᱲᱤᱥᱟᱜ ᱠᱟᱱᱟ, ᱠᱤᱱᱛᱩ ᱤᱧ ᱟᱭᱩᱨᱵᱮᱫᱤᱠ ᱨᱮ ᱡᱚᱲᱤᱛ ᱢᱤᱱᱟᱹᱧᱟ᱾ ᱪᱮᱫᱟᱜ? ᱤᱧᱟᱹᱜ ᱫᱚ ᱩᱱᱟᱹᱜ ᱵᱟᱞ ᱫᱚ ᱵᱩᱫᱽᱫᱷᱤ ᱟᱨ ᱱᱚᱞᱮᱡᱽ ᱟᱨ ᱵᱟᱝᱠᱷᱟᱱ ᱩᱱᱟᱹᱜ ᱤᱱᱴᱮᱞᱤᱡᱮᱱᱥᱤ ᱵᱟᱹᱱᱩᱜ ᱟᱱ ᱛᱤᱧ᱾ ᱛᱚ ᱤᱧ ᱱᱚᱣᱟᱧ ᱢᱟᱨᱠ ᱟᱠᱟᱫᱼᱟ, ᱱᱚᱣᱟ ᱫᱷᱟᱹᱨᱛᱤ ᱨᱮᱫᱚ ᱡᱟᱦᱟᱸ ᱛᱤᱱᱟᱹᱜ ᱜᱮ ᱥᱚᱵᱫ ᱵᱷᱟᱥᱟ ᱛᱮᱭᱟᱨ ᱠᱟᱱᱟ, ᱵᱷᱟᱥᱟ ᱜᱮᱭᱟᱱᱤ ᱠᱚ ᱣᱟᱨᱰ ᱠᱚ ᱡᱮᱱᱟᱨᱮᱴ ᱟᱠᱟᱫ, ᱱᱚᱣᱟ ᱨᱮᱱᱟᱜ ᱯᱮᱭᱟ ᱥᱴᱮᱴ ᱨᱮ ᱛᱟᱦᱮᱱᱟ, ᱯᱨᱮᱡᱮᱱᱴ, ᱯᱟᱥᱴ ᱟᱨ ᱯᱷᱤᱭᱩᱪᱟᱨ᱾ ᱭᱟ ᱛᱚ ᱯᱟᱥᱴ ᱨᱮ ᱛᱟᱦᱮᱸ ᱠᱟᱱᱟ, ᱭᱟ ᱛᱚ ᱯᱨᱮᱡᱮᱱᱴ ᱨᱮ ᱢᱮᱱᱟᱜᱼᱟ, ᱭᱟ ᱛᱚ ᱯᱷᱤᱭᱩᱪᱟᱨ ᱦᱤᱡᱩᱜᱼᱟ, ᱡᱟᱦᱟᱸ ᱜᱮ ᱵᱷᱤᱛᱤᱨ ᱨᱮ ᱡᱟᱦᱟᱱᱟᱜ ᱜᱮ ᱣᱟᱨᱰ ᱢᱮᱱᱟᱜ ᱛᱟᱵᱚ, ᱢᱟᱱᱮ ᱢᱟᱱ ᱞᱤᱭᱟ ᱡᱮ ᱰᱟᱭᱱᱮᱥᱚᱨ ᱨᱮ ᱵᱚ ᱢᱮᱛᱟᱭ ᱠᱟᱱᱟ, ᱥᱟᱭᱮᱱᱴᱤᱥᱴ ᱠᱚᱠᱚ ᱢᱮᱱᱟ ᱰᱟᱭᱱᱮᱥᱚᱨ ᱥᱮᱫᱟᱭ ᱛᱟᱦᱮᱸ ᱠᱟᱱᱟ, ᱚᱱᱟ ᱛᱮᱜᱮ ᱰᱟᱭᱱᱮᱥᱚᱨ ᱣᱟᱨᱰ ᱠᱚ ᱡᱮᱱᱟᱨᱮᱴ ᱠᱮᱜᱼᱟ, ᱵᱟᱝᱠᱷᱟᱱ ᱰᱟᱭᱱᱮᱥᱚᱨ ᱣᱟᱨᱰ ᱛᱮᱭᱟᱨ ᱮᱱᱟ᱾ ᱚᱱᱠᱟᱜᱮ ᱡᱟᱦᱟᱸ ᱛᱤᱱᱟᱹᱜ ᱜᱮ ᱡᱟᱦᱟᱸᱭ ᱡᱟᱦᱟᱸ ᱛᱤᱨᱮ ᱟᱵᱚᱣᱟᱜ ᱱᱚᱣᱟ ᱟᱲᱟᱝ ᱟᱨ ᱵᱷᱟᱥᱟ ᱚᱰᱚᱠᱚᱜ ᱠᱟᱱᱟ, ᱩᱱ ᱡᱚᱦᱚᱜ ᱡᱟᱦᱟᱱᱟᱜ ᱡᱤᱱᱤᱥ ᱜᱮ ᱤᱞᱟᱥᱴᱨᱮᱴ ᱠᱟᱛᱮ, ᱚᱵᱡᱟᱨᱵᱷ ᱠᱟᱛᱮ ᱚᱱᱟ ᱡᱤᱱᱤᱥ ᱠᱚ ᱛᱮᱭᱟᱨᱚᱜ ᱠᱟᱱᱟ᱾ ᱡᱟᱦᱟᱸ ᱡᱤᱱᱤᱥ ᱵᱟᱹᱱᱩᱜᱼᱟ, ᱡᱟᱦᱟᱸ ᱦᱟᱣᱟ ᱵᱟᱵᱚ ᱧᱮᱞ ᱧᱟᱢᱮᱫᱼᱟ, ᱦᱚᱭᱚᱝ ᱵᱟᱵᱚ ᱧᱮᱞ ᱧᱟᱢᱮᱫ ᱨᱮᱦᱚᱸ, ᱚᱱᱟ ᱢᱮᱦᱥᱩᱥᱮᱜᱼᱟ ᱵᱚᱱ, ᱱᱚᱣᱟ ᱠᱚᱨᱮ ᱵᱟᱡᱟᱜ ᱠᱟᱱᱟ ᱦᱚᱭᱚᱝ᱾ ᱮᱱᱠᱷᱟᱱ ᱵᱚᱱ ᱢᱮᱱᱟ, ᱱᱚᱣᱟ ᱪᱮᱫ ᱨᱮᱭᱟᱲ ᱜᱮ ᱵᱩᱡᱷᱟᱹᱜ ᱠᱟᱱᱟ, ᱵᱟᱝᱠᱷᱟᱱ ᱞᱚᱞᱚ ᱜᱮ ᱵᱩᱡᱷᱟᱹᱜ ᱠᱟᱱᱟ, ᱚᱱᱟ ᱫᱚᱵᱚ ᱢᱮᱛᱟᱜ ᱠᱟᱱᱟ, ᱱᱚᱣᱟ ᱫᱚ ᱦᱚᱭᱚᱝ ᱠᱟᱱᱟ᱾ ᱚᱱᱠᱟ ᱛᱤᱱᱟᱹᱜ ᱜᱟᱱ ᱡᱤᱱᱤᱥ ᱫᱚ ᱵᱟᱭ ᱧᱮᱞ ᱧᱟᱢᱚᱜ ᱨᱮᱦᱚᱸ, ᱚᱱᱟ ᱢᱮᱱᱟᱜ ᱜᱮᱭᱟ ᱱᱚᱣᱟ ᱫᱷᱟᱹᱨᱛᱤ ᱨᱮ᱾ ᱚᱱᱠᱟᱜᱮ ᱱᱚᱣᱟ ᱴᱟᱴᱠᱟᱧ ᱢᱮᱱ ᱜᱚᱫᱟ ᱵᱚᱸᱜᱟ ᱵᱩᱨᱩ ᱪᱮ ᱪᱟᱸᱫᱚ ᱵᱚᱸᱜᱟ ᱵᱤᱥᱚᱭ ᱛᱮ, ᱮᱱᱠᱷᱟᱱ ᱱᱤᱛᱚᱜ ᱢᱟ ᱡᱚᱛᱚ ᱦᱚᱲ ᱥᱟᱭᱮᱱᱴᱤᱥᱴ ᱡᱩᱜᱽ ᱨᱮᱵᱚ ᱛᱟᱲᱟᱢ ᱟᱠᱟᱫᱼᱟ, ᱮᱱᱠᱷᱟᱱ ᱟᱵᱚᱣᱟᱜ ᱱᱚᱞᱮᱡᱽ ᱛᱟᱵᱚ ᱟᱹᱰᱤ ᱰᱷᱮᱨ ᱥᱴᱨᱚᱝ ᱪᱟᱵᱟ ᱟᱠᱟᱱᱟ᱾ ᱟᱨ ᱯᱩᱭᱥᱟᱹ ᱠᱚ ᱛᱟᱦᱮᱸ ᱧᱚᱜᱚᱜ ᱠᱷᱟᱱ ᱪᱮ, ᱢᱟᱱᱮ, ᱱᱚᱣᱟ ᱵᱚᱸᱜᱟ ᱵᱩᱨᱩ ᱠᱚ ᱵᱟᱭ ᱯᱟᱹᱛᱭᱟᱹᱣ ᱥᱟᱱᱟᱭ, ᱠᱷᱟᱥ ᱠᱚᱨᱮ ᱠᱤ ᱤᱧ ᱚᱱᱠᱟ ᱜᱚᱫᱚᱜᱼᱟ, ᱢᱟᱱᱮ, ᱠᱤᱪᱷᱩ ᱯᱚᱠᱮᱴ ᱨᱮ ᱯᱩᱭᱥᱟᱹ ᱛᱤᱧ ᱛᱟᱦᱮᱸ ᱧᱚᱜᱚᱜ ᱠᱷᱟᱱ ᱪᱮ, ᱢᱟᱱᱮ, ᱦᱚᱲ ᱠᱚᱣᱟᱜ ᱠᱚᱞ ᱠᱚ ᱵᱟᱹᱧ ᱨᱟᱠᱟᱵᱟ᱾ ᱟᱨ ᱵᱚᱸᱜᱟ ᱵᱩᱨᱩ ᱠᱚ ᱵᱟᱹᱧ ᱯᱟᱹᱛᱭᱟᱹᱣ ᱠᱚᱣᱟᱧ, ᱢᱟᱱᱮ, ᱤᱧ ᱜᱮ ᱵᱚᱸᱜᱟ ᱵᱩᱨᱩ ᱞᱮᱠᱟᱱᱤᱡ ᱠᱟᱹᱱᱟᱹᱧ, ᱤᱧ ᱜᱮ ᱥᱟᱭᱮᱱᱴᱤᱥᱴ ᱞᱮᱠᱟᱱᱤᱡ ᱠᱟᱹᱱᱟᱹᱧ, ᱤᱧ ᱱᱚᱞᱮᱡᱽ ᱛᱤᱧ ᱟᱹᱰᱤ ᱰᱷᱮᱨᱚᱜᱼᱟ, ᱮᱠᱥᱮᱥ ᱜᱚᱫᱚᱜᱼᱟ ᱠᱟᱹᱡ᱾ ᱟᱨ ᱚᱱᱠᱟ ᱦᱩᱭ ᱫᱟᱲᱮᱭᱟᱜᱼᱟ ᱟᱯᱮᱭᱟᱜ ᱫᱚ ᱚᱱᱟ ᱩᱭᱦᱟᱹᱨ ᱛᱟᱯᱮ ᱵᱟᱹᱱᱩᱜᱼᱟ, ᱠᱤᱱᱛᱩ ᱤᱧ ᱡᱟᱦᱟᱸᱧ ᱩᱭᱦᱟᱹᱨᱮᱜᱼᱟ ᱚᱱᱟ ᱦᱤᱥᱟᱹᱵ ᱛᱮ ᱤᱧ ᱠᱟᱛᱷᱟᱭᱮᱜᱼᱟ ᱡᱮ ᱱᱤᱛᱚᱜ ᱡᱩᱫᱤ ᱤᱧ ᱵᱚᱸᱜᱟ ᱵᱩᱨᱩ ᱨᱮᱱᱟᱜ ᱴᱟᱴᱠᱟᱧ ᱠᱟᱛᱷᱟ ᱜᱚᱫᱟ, ᱱᱚᱣᱟ ᱵᱟᱛ ᱠᱩᱪ ᱦᱟᱡᱟᱢ ᱱᱟᱦᱤ ᱦᱩᱭ, ᱚᱱᱠᱟ ᱠᱚ ᱢᱮᱱᱟ ᱦᱤᱱᱫᱤ ᱛᱮ᱾ ᱛᱚ ᱠᱟᱹᱦᱤ ᱱᱟ ᱠᱟᱹᱦᱤ ᱤᱧ ᱡᱟᱦᱟᱸ ᱵᱟᱝ ᱡᱟᱦᱟᱸ ᱨᱮ ᱢᱤᱫᱴᱤᱡ ᱤᱭᱟᱹ ᱨᱮ ᱥᱮᱴᱮᱨ ᱟᱠᱟᱱᱟᱹᱧ ᱡᱮ ᱵᱚᱸᱜᱟ ᱵᱩᱨᱩ ᱢᱮᱱᱟᱜ ᱠᱚᱜᱮᱭᱟ᱾ ᱪᱤᱠᱟᱹᱛᱮ ᱱᱚᱣᱟ ᱜᱚᱰ, ᱱᱚᱣᱟ ᱤᱥᱣᱚᱨ, ᱵᱷᱟᱜᱽᱣᱟᱱ, ᱵᱚᱸᱜᱟ, ᱪᱟᱸᱫᱚ ᱵᱚᱸᱜᱟ, ᱱᱚᱣᱟ ᱣᱟᱨᱰ ᱛᱟᱵᱚ ᱡᱟᱦᱟᱸᱭ ᱠᱚ ᱛᱮᱭᱟᱨ ᱟᱠᱟᱫ ᱵᱷᱟᱥᱟ ᱜᱮᱭᱟᱱᱤ ᱠᱚ, ᱩᱱᱠᱩ ᱠᱤᱪᱷᱤ ᱚᱵᱡᱟᱨᱵᱷᱮᱥᱚᱱ, ᱠᱤᱪᱷᱤ ᱤᱞᱩᱥᱴᱨᱮᱥᱚᱱ, ᱠᱤᱪᱷᱤ ᱢᱟᱱᱮ ᱮᱠᱥᱯᱤᱨᱤᱭᱮᱱᱥ ᱤᱫᱤ ᱠᱟᱛᱮ ᱜᱮ, ᱠᱤᱪᱷᱤ ᱚᱱᱩᱵᱷᱚᱵ ᱟᱛᱮ, ᱩᱯᱚᱵᱷᱳᱜᱽ ᱟᱛᱮ, ᱚᱱᱩᱵᱷᱚᱵ ᱟᱛᱮ, ᱠᱤᱪᱷᱤ ᱜᱟᱱ ᱯᱷᱤᱞ ᱠᱮᱜᱼᱟ ᱠᱚ ᱪᱮᱫ ᱪᱚᱝ, ᱢᱟᱱᱮ ᱠᱤᱪᱷᱤ ᱯᱟᱣᱟᱨ ᱱᱚᱣᱟ ᱫᱷᱟᱹᱨᱛᱤ ᱨᱮ ᱢᱮᱱᱟᱜ ᱜᱮᱭᱟ᱾ ᱦᱩᱭ ᱫᱟᱲᱮᱭᱟᱜᱼᱟ ᱵᱟᱵᱚ ᱧᱮᱞ ᱧᱟᱢᱟ, ᱦᱩᱭ ᱫᱟᱲᱮᱭᱟᱜᱼᱟ ᱱᱚᱣᱟ ᱢᱳᱵᱟᱭᱤᱞ ᱞᱮᱠᱟ ᱱᱚᱝᱠᱟ ᱯᱨᱩᱯᱷ ᱵᱟᱭ ᱫᱮᱠᱷᱟᱜ, ᱱᱚᱣᱟᱧ ᱫᱟᱵᱟᱣ ᱠᱮᱜᱼᱟ ᱟᱨ ᱠᱟᱹᱢᱤ ᱠᱮᱜᱼᱟ, ᱚᱱᱟ ᱟᱵᱚᱣᱟᱜ ᱢᱮᱱᱩᱣᱟᱞᱤ ᱵᱟᱵᱚ ᱚᱯᱟᱨᱮᱴ ᱫᱟᱲᱮᱭᱟᱭᱟ ᱵᱷᱚᱜᱚᱵᱟᱱ, ᱩᱱᱤ ᱫᱚ ᱚᱴᱳᱢᱮᱴᱤᱠ ᱥᱤᱥᱴᱮᱢ ᱠᱟᱱᱟᱭ, ᱦᱮᱸ ᱥᱮ᱾ ᱟᱵᱚ ᱫᱚᱵᱚ ᱤᱢᱯᱨᱮᱥ ᱫᱟᱲᱮᱭᱟᱭᱟ ᱟᱨ ᱢᱮᱱᱩᱣᱟᱞᱤ ᱫᱚ ᱵᱟᱵᱚ ᱚᱯᱟᱨᱮᱴ ᱫᱟᱲᱮᱭᱟᱜᱼᱟ᱾ ᱥᱚᱢ ᱤᱱᱥᱴᱟᱱᱴ ᱵᱟᱠᱷᱨᱟ ᱵᱚ ᱤᱢᱯᱨᱮᱥ ᱫᱟᱲᱮᱭᱟᱭᱟ᱾ ᱚᱱᱟ ᱪᱤᱠᱟᱹ ᱜᱚᱰ ᱫᱚ ᱟᱵᱚ ᱢᱳᱵᱟᱭᱤᱞ ᱞᱮᱠᱟ ᱫᱚ ᱵᱟᱝᱟ, ᱡᱟᱦᱟᱸ ᱟᱪᱯᱟᱨ ᱵᱚ ᱴᱟᱭᱤᱯ ᱜᱚᱫ ᱠᱮᱫᱟ, ᱴᱤᱯᱟᱹ ᱜᱚᱫ ᱠᱮᱫᱟ ᱵᱚ ᱱᱚᱣᱟ ᱟᱨ ᱚᱱᱠᱟᱭ ᱯᱷᱚᱝᱥᱚᱱ ᱜᱚᱫ ᱠᱮᱫᱟ, ᱚᱱᱟ ᱪᱤᱡᱽ ᱵᱟᱝ ᱠᱟᱱᱟ᱾ ᱢᱳᱥᱴ ᱯᱟᱣᱟᱨᱯᱷᱩᱞ ᱟᱨ ᱢᱟᱱᱮ ᱱᱚᱴ ᱵᱷᱤᱡᱤᱵᱚᱞ, ᱵᱟᱭ ᱧᱮᱞ ᱧᱟᱢᱚᱜ ᱞᱮᱠᱟᱱ ᱡᱤᱱᱤᱥ ᱠᱟᱱᱟ, ᱱᱚᱴ ᱴᱟᱪᱮᱵᱚᱞ, ᱱᱚᱴ ᱵᱷᱤᱡᱤᱵᱚᱞ᱾ ᱟᱨ ᱠᱚᱢᱤᱭᱩᱱᱤᱠᱮᱥᱚᱱ ᱩᱱᱤ ᱥᱟᱞᱟᱜ ᱦᱚᱸ ᱢᱩᱥᱠᱤᱞ ᱜᱮᱭᱟ, ᱡᱮᱦᱮᱛᱩ ᱢᱟᱨᱟᱝ ᱢᱟᱨᱟᱝ ᱦᱚᱲ ᱥᱟᱞᱟᱜ ᱠᱚᱢᱤᱭᱩᱱᱤᱠᱮᱥᱚᱱ ᱡᱟᱦᱟᱸ ᱞᱮᱠᱟ ᱢᱩᱥᱠᱤᱞᱟ, ᱢᱤᱫᱴᱤᱡ ᱢᱟᱨᱟᱝ ᱦᱚᱲ ᱛᱮᱭᱟᱨᱚᱜ ᱵᱟᱠᱷᱨᱟ ᱟᱹᱰᱤ ᱠᱚᱥᱴᱚ ᱜᱮᱭᱟ᱾ ᱚᱱᱠᱟᱜᱮ ᱤᱧᱟᱹᱜ ᱩᱭᱦᱟᱹᱨ ᱛᱮ ᱜᱚᱰ ᱥᱟᱞᱟᱜ ᱠᱚᱢᱤᱭᱩᱱᱤᱠᱮᱥᱚᱱ ᱛᱟᱵᱚ ᱟᱹᱰᱤ ᱠᱨᱤᱴᱤᱠᱮᱞ ᱜᱮᱭᱟ᱾ ᱛᱚ ᱱᱚᱣᱟ ᱣᱟᱨᱞᱰ, ᱱᱚᱣᱟ ᱫᱷᱟᱹᱨᱛᱤ ᱪᱮ ᱣᱟᱨᱞᱰ ᱤᱧ ᱢᱮᱱᱟ, ᱢᱨᱤᱛᱤᱠᱟ ᱡᱟᱦᱟᱸᱭ ᱛᱮᱭᱟᱨ ᱟᱠᱟᱫ, ᱩᱱᱤ ᱪᱟᱸᱫᱚ ᱵᱚᱸᱜᱟ ᱠᱟᱱᱟᱭ᱾ ᱚᱱᱠᱟ ᱯᱞᱟᱱ ᱟᱛᱮ ᱛᱮᱭᱟᱨ ᱟᱠᱟᱫ, ᱡᱟᱦᱟᱸ ᱪᱤᱡᱽ ᱟᱵᱚᱣᱟᱜ ᱫᱚᱨᱠᱟᱨᱚᱜᱼᱟ ᱦᱚᱲᱢᱚ ᱨᱮ ᱟᱨ ᱵᱟᱝᱠᱷᱟᱱ ᱡᱚᱢ ᱧᱩ ᱨᱮ, ᱚᱱᱟ ᱫᱷᱟᱹᱨᱛᱤ ᱨᱮ ᱧᱮᱞ ᱦᱚᱪᱚ ᱟᱠᱟᱫ ᱵᱚᱱᱟᱭ᱾ ᱟᱨ ᱡᱟᱦᱟᱸᱭ ᱦᱚᱲ ᱛᱟᱵᱚ ᱵᱚᱸᱜᱟ ᱵᱩᱨᱩ ᱵᱟᱭ ᱯᱟᱹᱛᱭᱟᱹᱣ ᱟᱠᱚᱣᱟ, ᱤᱧ ᱥᱟᱞᱟᱜ ᱟᱨᱜᱩᱢᱮᱱᱴ ᱫᱟᱲᱮᱭᱟᱜᱼᱟ, ᱤᱧ ᱮᱵᱷᱨᱤ ᱮᱝᱜᱮᱞ ᱨᱮ ᱩᱱᱤᱧ ᱥᱟᱯᱳᱨᱴ ᱤᱧ ᱮᱢ ᱫᱟᱲᱮᱭᱟᱭᱟ, ᱡᱮ ᱢᱟᱱᱮ ᱵᱚᱸᱜᱟ ᱵᱩᱨᱩ ᱨᱮᱱᱟᱜ ᱯᱨᱩᱯᱷ ᱤᱧ ᱮᱢ ᱫᱟᱲᱮᱭᱟᱭᱟ᱾ ᱟᱨ ᱱᱚᱣᱟ ᱫᱚ ᱤᱧ ᱟᱹᱰᱤ ᱵᱷᱟᱜᱽᱭᱚᱵᱟᱱ ᱦᱚᱲ ᱠᱟᱹᱱᱟᱹᱧ, ᱚᱱᱟ ᱫᱚ ᱤᱧ ᱚᱱᱩᱵᱷᱚᱵ ᱟᱠᱟᱫ, ᱚᱵᱡᱟᱨᱵᱷ ᱟᱠᱟᱫ ᱟᱹᱧ, ᱤᱱᱯᱷᱚᱨᱢᱮᱥᱚᱱ ᱤᱧ ᱧᱟᱢ ᱟᱠᱟᱫᱼᱟ᱾ ᱢᱟᱱᱮ ᱵᱚᱸᱜᱟ ᱵᱩᱨᱩ ᱢᱟᱱᱮ ᱱᱤᱱᱟᱹᱜ ᱠᱳᱣᱟᱞᱤᱴᱤ ᱢᱮᱱᱟᱜᱼᱟ, ᱡᱩᱫᱤ ᱱᱚᱣᱟ ᱡᱩᱫᱤ ᱨᱮᱜᱩᱞᱟᱨ ᱚᱱᱟ ᱨᱮᱢ ᱨᱤᱥᱟᱨᱪᱟ ᱟᱨ ᱵᱟᱝᱠᱷᱟᱱᱮᱢ ᱫᱷᱮᱭᱟᱱᱟ, ᱮᱱᱠᱷᱟᱱ ᱛᱤᱱᱟᱹᱜ ᱜᱟᱱ ᱱᱚᱝᱠᱟ ᱦᱮᱯᱮᱱᱤᱝᱥ ᱠᱚ ᱦᱩᱭᱩᱜᱼᱟ᱾ ᱵᱚᱸᱜᱟ ᱵᱩᱨᱩ ᱡᱩᱫᱤ ᱪᱟᱦᱟᱣᱟᱭ, ᱟᱢ ᱢᱟᱲᱟᱝ ᱠᱷᱚᱱ ᱜᱮ ᱠᱩᱠᱢᱩ ᱛᱮ ᱫᱚᱨᱥᱟᱣ ᱟᱢᱟᱭ, ᱠᱤᱱᱛᱩ ᱚᱱᱟ ᱠᱩᱠᱢᱩ ᱡᱮ ᱱᱤᱡᱮ ᱛᱮᱦᱚᱸ ᱵᱟᱢ ᱟᱹᱜᱩ ᱫᱟᱲᱮᱭᱟᱜᱼᱟ ᱟᱨ ᱱᱤᱡᱮ ᱛᱮᱦᱚᱸ ᱵᱟᱢ ᱮᱵᱷᱚᱭᱮᱰ ᱫᱟᱲᱮᱭᱟᱜᱼᱟ᱾ ᱟᱡ ᱮ ᱪᱟᱦᱟᱣᱟ ᱮᱱᱠᱷᱟᱱ ᱫᱮᱠᱷᱟᱣ ᱟᱢᱟ᱾ ᱤᱧ ᱦᱚᱸ ᱛᱤᱱᱟᱹᱜ ᱜᱟᱱ ᱚᱱᱠᱟ ᱜᱤᱧ ᱠᱩᱠᱢᱩᱭᱟ, ᱮᱰᱵᱷᱟᱱᱥ ᱤᱧ ᱠᱩᱠᱢᱩᱭᱟ ᱟᱨ ᱚᱱᱟ ᱧᱮᱞᱚᱜᱼᱟ, ᱧᱮᱞ ᱧᱟᱢᱚᱜᱼᱟ᱾ ᱥᱮ ᱚᱱᱟ ᱜᱮᱛᱤᱧ ᱥᱚᱪ ᱛᱟᱦᱮᱱᱟ, ᱚᱱᱟ ᱮᱠᱥᱤᱰᱮᱱᱴ ᱦᱮᱯᱮᱱᱤᱝᱥ ᱠᱚ ᱡᱟᱦᱟᱱᱟᱜ ᱠᱚ ᱢᱤᱫ ᱫᱷᱟᱣ ᱧᱮᱞᱚᱜᱼᱟ᱾ ᱚᱱᱟ ᱪᱤᱠᱟᱹ ᱤᱧ ᱵᱟᱲᱟᱭᱟ ᱱᱚᱣᱟ ᱠᱚ ᱤᱱᱯᱷᱚᱨᱢᱮᱥᱚᱱ ᱚᱠᱚᱭ ᱮᱢᱚᱜ ᱠᱟᱱᱟ? ᱪᱟᱸᱫᱚ ᱵᱚᱸᱜᱟ ᱜᱮ ᱮᱢᱚᱜ ᱠᱟᱱᱟ᱾ ᱛᱚ ᱱᱚᱣᱟ ᱪᱟᱸᱫᱚ ᱵᱚᱸᱜᱟ ᱢᱨᱤᱛᱤᱠᱟ ᱨᱤᱧ ᱧᱮᱞ ᱠᱮᱜᱼᱟ, ᱡᱟᱦᱟᱱᱟᱜ ᱜᱮ ᱛᱮᱭᱟᱨ ᱟᱠᱟᱫ, ᱚᱱᱟ ᱭᱟ ᱛᱚ ᱟᱵᱚ ᱡᱚᱢ ᱵᱟᱠᱷᱨᱟ, ᱭᱟ ᱛᱚ ᱟᱵᱚᱣᱟᱜ ᱦᱤᱞᱤᱝᱥ, ᱵᱚᱰᱤ ᱦᱤᱞᱤᱝᱥ ᱵᱟᱠᱷᱨᱟ, ᱵᱟᱠᱷᱟᱱ ᱡᱟᱦᱟᱱᱟᱜ ᱜᱮ ᱟᱵᱚᱣᱟᱜ ᱦᱚᱲᱢᱚ ᱨᱮ ᱢᱟᱱᱮ ᱞᱟᱹᱠᱛᱤ ᱨᱮ ᱞᱟᱜᱟᱣ ᱞᱮᱠᱟᱱ ᱡᱤᱱᱤᱥ ᱵᱟᱠᱷᱨᱟ ᱛᱮᱭᱟᱨ ᱟᱠᱟᱫᱼᱟ᱾ ᱟᱨ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱢᱮᱱᱟᱜᱼᱟ, ᱟᱵᱚᱣᱟᱜ ᱟᱭᱩ ᱵᱟᱲᱦᱟᱣ ᱵᱟᱠᱷᱨᱟ, ᱪᱟᱣᱞᱮ ᱫᱟᱠᱟ ᱮᱦᱚᱵ ᱠᱷᱚᱱ ᱡᱟᱦᱟᱸ ᱛᱮᱜᱮ ᱟᱵᱚᱣᱟᱜ ᱛᱟᱵᱚ ᱟᱭᱩ ᱛᱟᱵᱚ ᱵᱟᱲᱦᱟᱜ ᱠᱟᱱᱟ, ᱚᱱᱟ ᱟᱭᱩ ᱵᱟᱲᱦᱟᱣ ᱡᱤᱱᱤᱥ ᱡᱟᱦᱟᱸ ᱵᱮᱫ ᱠᱚ ᱚᱞ ᱟᱠᱟᱫᱼᱟ ᱫᱤᱠᱩ ᱠᱚ, ᱡᱚᱛᱚ ᱦᱚᱲᱟᱜ ᱜᱮ ᱤᱧ ᱯᱟᱹᱛᱭᱟᱹᱜᱼᱟ, ᱥᱟᱱᱛᱟᱲᱟᱜ ᱦᱚᱸ ᱫᱤᱠᱩᱣᱟᱜ ᱦᱚᱸ, ᱥᱟᱱᱟᱢ ᱠᱚᱣᱟᱜ᱾ ᱤᱧ ᱚᱱᱟ ᱥᱟᱞᱟᱜ ᱫᱚ ᱤᱧ ᱵᱮᱥᱤᱧ ᱤᱱᱴᱮᱞᱤᱡᱮᱱᱴ ᱜᱮᱭᱟ, ᱚᱱᱟ ᱫᱚ ᱵᱟᱝ᱾ ᱛᱚ ᱵᱮᱫ ᱨᱮ ᱡᱟᱦᱟᱸ ᱟᱭᱩ ᱵᱟᱲᱦᱟᱣ ᱵᱟᱠᱷᱨᱟ ᱢᱟᱱᱮ ᱡᱟᱦᱟᱸ ᱯᱷᱚᱨᱢᱩᱞᱟ ᱚᱞ ᱟᱠᱟᱱᱟ, ᱚᱱᱟ ᱫᱚ ᱟᱭᱩᱨᱵᱮᱫᱟ ᱠᱚ ᱢᱮᱛᱟᱜᱼᱟ᱾ ᱛᱚ ᱟᱭᱩᱨᱵᱮᱫᱟ ᱫᱚ ᱱᱚᱣᱟ ᱨᱟᱱ ᱫᱚ, ᱱᱚᱣᱟ ᱨᱟᱱ ᱠᱷᱚᱱ ᱜᱮ ᱡᱚᱛᱚ ᱨᱟᱱ ᱠᱚ ᱡᱟᱱᱟᱢᱚᱜ ᱠᱟᱱᱟ᱾ ᱢᱟᱱᱮ, ᱦᱩᱭ ᱫᱟᱲᱮᱭᱟᱜᱼᱟ ᱟᱵᱚᱣᱟᱜ ᱢᱟᱭᱤᱱᱰ ᱵᱟᱭ ᱮᱠᱥᱮᱯᱴᱮᱜᱼᱟ, ᱟᱵᱚ ᱥᱟᱭᱮᱱᱴᱤᱯᱷᱤᱠᱟᱞᱤ ᱟᱹᱰᱤ ᱡᱳᱨ ᱰᱮᱵᱷᱞᱚᱯ ᱢᱟᱭᱤᱱᱰ ᱵᱚ ᱛᱮᱭᱟᱨ ᱠᱟᱱᱟ ᱪᱮ᱾ ᱛᱚ ᱵᱚᱸᱜᱟ ᱵᱩᱨᱩ ᱤᱧ ᱯᱟᱹᱛᱭᱟᱹᱣ ᱠᱚᱣᱟ, ᱵᱚᱸᱜᱟ ᱠᱚ ᱡᱟᱦᱟᱸ ᱫᱷᱟᱹᱨᱛᱤ ᱠᱚ ᱛᱮᱭᱟᱨ ᱟᱠᱟᱫ, ᱪᱟᱸᱫᱚ ᱵᱚᱸᱜᱟᱭ ᱛᱮᱭᱟᱨ ᱟᱠᱟᱫ, ᱱᱚᱣᱟ ᱫᱷᱟᱹᱨᱛᱤ ᱨᱮ ᱡᱟᱦᱟᱸ ᱜᱮ ᱛᱮᱭᱟᱨ ᱟᱠᱟᱫ, ᱨᱟᱱ ᱢᱩᱨᱜᱟᱹᱱ, ᱡᱚᱢ ᱧᱩ, ᱚᱱᱟ ᱠᱚ ᱩᱯᱨᱮ ᱯᱟᱹᱛᱭᱟᱹᱣ ᱢᱮᱱᱟᱜᱼᱟ᱾ ᱟᱨ ᱚᱱᱟ ᱤᱫᱤᱛᱮ ᱛᱮᱦᱮᱧ ᱤᱧ ᱫᱚ ᱟᱭᱩᱨᱵᱮᱫ ᱨᱮᱱᱟᱜ ᱤᱭᱟᱹ ᱨᱮ ᱢᱤᱱᱟᱹᱧᱟ, ᱥᱟᱯᱳᱨᱴ ᱨᱮ ᱢᱤᱱᱟᱹᱧᱟ᱾ ᱟᱨ ᱚᱱᱟ ᱨᱮᱱᱟᱜ ᱤᱭᱟᱹ ᱜᱩᱱ ᱡᱟᱦᱟᱸ ᱠᱚ ᱢᱮᱛᱟᱜᱼᱟ, ᱚᱱᱟ ᱨᱮᱱᱟᱜ ᱢᱟᱱᱮ ᱠᱳᱣᱟᱞᱤᱴᱤ, ᱦᱩᱱᱟᱨ, ᱚᱱᱟᱧ ᱯᱟᱥᱱᱟᱣᱮᱫᱼᱟ ᱟᱨ ᱦᱚᱲᱤᱧ ᱴᱷᱮᱱᱤᱧ ᱦᱟᱹᱴᱤᱧᱮᱫᱼᱟ, ᱥᱮᱭᱟᱨᱮᱫᱼᱟᱹᱧ ᱦᱮᱸ ᱪᱮ᱾ ᱛᱚ ᱛᱮᱦᱮᱧᱟᱜ ᱪᱮᱯᱴᱟᱨ ᱨᱮᱫᱚ ᱱᱚᱣᱟ ᱤᱭᱟᱹ ᱥᱟᱱᱟᱧ ᱠᱟᱱᱟ ᱡᱮ ᱟᱭᱩᱨᱵᱮᱫ, ᱟᱹᱰᱤ ᱦᱚᱲ ᱠᱚ ᱢᱮᱱᱟ ᱟᱭᱩᱨᱵᱮᱫ not a powerful things, slow ᱜᱮᱭᱟ, ᱮᱢᱟᱱ ᱜᱮᱭᱟ, ᱟᱹᱰᱤ ᱯᱨᱚᱠᱟᱨ ᱛᱟᱠᱚ ᱱᱚᱣᱟ ᱫᱷᱟᱨᱚᱱᱟ ᱢᱮᱱᱟᱜᱼᱟ᱾ ᱤᱧ ᱱᱚᱝᱠᱟᱧ ᱵᱷᱟᱹᱵᱤᱭᱟ, ᱤᱧᱟᱹᱜ ᱫᱚ ᱟᱹᱰᱤ ᱢᱩᱨᱠᱷᱚ ᱫᱷᱟᱨᱚᱱᱟ ᱠᱟᱱᱟ᱾ ᱤᱧ ᱱᱚᱣᱟᱧ ᱢᱮᱱᱟ, ᱟᱭᱩᱨᱵᱮᱫ ᱠᱷᱚᱱ ᱯᱟᱣᱟᱨᱯᱷᱩᱞ ᱫᱚ ᱤᱧ ᱫᱚ, ᱦᱩᱭ ᱫᱟᱲᱮᱭᱟᱜᱼᱟ ᱤᱧ ᱵᱟᱠᱷᱨᱟ ᱵᱟᱭ ᱯᱟᱣᱟᱨᱯᱷᱩᱞᱟ, ᱚᱠᱟ ᱦᱚᱲ ᱵᱟᱠᱷᱨᱟ ᱫᱚ ᱯᱟᱣᱟᱨᱯᱷᱩᱞ ᱜᱮᱪᱚᱝ᱾ ᱤᱧ ᱚᱱᱠᱟ ᱵᱟᱹᱧ ᱵᱩᱡᱷᱟᱹᱣᱟ ᱟᱭᱩᱨᱵᱮᱫ ᱠᱷᱚᱱ ᱚᱠᱟ ᱯᱟᱣᱟᱨᱯᱷᱩᱞ ᱪᱤᱡᱽ ᱢᱮᱱᱟᱜᱼᱟ ᱢᱮᱱᱛᱮ᱾ ᱪᱤᱠᱟᱹᱛᱮ ᱟᱭᱩᱨᱵᱮᱫ ᱡᱟᱦᱟᱸᱭ ᱠᱚ ᱢᱮᱱᱟ ᱵᱟᱭ ᱯᱟᱣᱟᱨᱯᱷᱩᱞᱟ, ᱩᱱᱠᱩ ᱜᱮᱠᱚ ᱯᱨᱩᱯᱷ ᱟᱠᱟᱫᱼᱟ ᱟᱭᱩᱨᱵᱮᱫ ᱯᱟᱣᱟᱨᱯᱷᱩᱞ ᱜᱮᱭᱟ ᱢᱮᱱᱛᱮ᱾ ᱡᱟᱦᱟᱸᱭ ᱯᱮᱥᱮᱱᱴ ᱠᱚ ᱢᱟᱲᱟᱝ ᱟᱭᱩᱨᱵᱮᱫ ᱛᱮ ᱵᱟᱭ ᱨᱟᱱ ᱦᱚᱪᱚ ᱥᱟᱱᱟ ᱠᱚᱣᱟ, ᱦᱮᱸ ᱪᱮ᱾ ᱤᱧ ᱱᱚᱰᱮ ᱥᱩᱯᱟᱨᱥᱴᱤᱥᱚᱱ ᱪᱮ ᱚᱱᱫᱷᱚ ᱵᱤᱥᱣᱟᱥ ᱡᱟᱦᱟᱸ ᱯᱮ ᱢᱮᱛᱟᱜ ᱠᱟᱱᱟ, ᱚᱱᱟ ᱫᱚ ᱵᱟᱹᱧ ᱢᱮᱱᱮᱫᱼᱟ᱾ ᱤᱧᱟᱹᱜ ᱚᱱᱫᱷᱚ ᱵᱤᱥᱣᱟᱥ ᱨᱮᱱᱟᱜ ᱨᱚᱲ ᱫᱚ ᱟᱞᱟᱜᱽ ᱜᱮᱭᱟ᱾ ᱤᱧᱟᱹᱜ ᱫᱚ ᱚᱱᱫᱷᱚ ᱵᱤᱥᱣᱟᱥ ᱫᱚ ᱱᱚᱣᱟ ᱠᱟᱱᱟ ᱡᱮ ᱢᱚᱱᱮᱨᱮ ᱚᱛᱛᱚᱫᱷᱤᱠ ᱯᱟᱹᱛᱭᱟᱹᱣ ᱛᱟᱦᱮᱱᱟ, ᱥᱴᱨᱚᱝ ᱵᱤᱞᱤᱯ, ᱚᱱᱟ ᱫᱚ ᱟᱸᱠᱷᱤ ᱢᱮᱫ ᱵᱚᱱᱫ ᱟᱛᱮ ᱦᱚᱸᱵᱚ ᱯᱟᱹᱛᱭᱟᱹᱣ ᱫᱟᱲᱮᱭᱟᱜᱼᱟ ᱢᱤᱫᱴᱤᱡ ᱡᱤᱱᱤᱥ᱾ ᱤᱧ ᱚᱱᱠᱟᱱ ᱦᱚᱲ ᱠᱟᱹᱱᱟᱹᱧ, ᱪᱟᱸᱫᱚ ᱵᱚᱸᱜᱟ ᱩᱯᱚᱨᱮ ᱚᱱᱠᱟ ᱯᱟᱹᱛᱭᱟᱹᱣ ᱛᱤᱧ ᱢᱮᱱᱟᱜᱼᱟ, ᱟᱸᱠᱷᱤ ᱵᱚᱱᱫ ᱟᱛᱮᱧ ᱯᱟᱹᱛᱭᱟᱹᱣ ᱫᱟᱲᱮᱭᱟᱜᱼᱟ᱾ ᱛᱚ ᱟᱭᱩᱨᱵᱮᱫ ᱨᱮᱦᱚᱸ ᱛᱤᱧ ᱚᱱᱠᱟ ᱯᱟᱹᱛᱭᱟᱹᱣ ᱢᱮᱱᱟᱜᱼᱟ᱾ ᱟᱭᱩᱨᱵᱮᱫ ᱤᱧ, ᱦᱚᱲ ᱠᱚ ᱢᱮᱱᱟ ᱟᱭᱩᱨᱵᱮᱫ ᱫᱚ ᱟᱹᱰᱤ ᱯᱟᱣᱟᱨ ᱵᱟᱹᱱᱩᱜ ᱟᱱᱟᱝ, ᱞᱮᱥ ᱯᱟᱣᱟᱨᱯᱷᱩᱞ ᱜᱮᱭᱟ, ᱥᱞᱳ ᱜᱮᱭᱟ, not ᱤᱯᱷᱤᱥᱤᱭᱮᱱᱴ, ᱮᱯᱷᱤᱠᱮᱥᱤ ᱨᱮ ᱚᱱᱟ ᱨᱮᱱᱟᱜ ᱵᱟᱹᱱᱩᱜ ᱟᱱᱟᱝ, ᱦᱚᱲ ᱠᱚ ᱢᱮᱱᱮᱫᱼᱟ᱾ ᱠᱤᱱᱛᱩ ᱩᱱᱠᱩ ᱦᱚᱲ ᱟᱹᱰᱤ ᱫᱷᱟᱣ ᱤᱧ ᱧᱮᱞ ᱟᱠᱟᱫ ᱠᱚᱣᱟ, ᱩᱱᱠᱩ ᱜᱮ ᱟᱠᱚ ᱠᱚ ᱢᱮᱱᱟ ᱟᱨ ᱠᱟᱛᱷᱟ ᱠᱚ ᱵᱚᱫᱚᱞᱟ᱾ ᱪᱮᱫ ᱞᱮᱠᱟ ᱨᱮᱠᱚ ᱵᱚᱫᱚᱞᱟ? ᱩᱱᱠᱩ ᱱᱚᱝᱠᱟᱭᱟᱠᱚ, ᱟᱭᱩᱨᱵᱮᱫ ᱫᱚ ᱟᱹᱰᱤ ᱢᱟᱱᱮ ᱥᱞᱳ ᱜᱮᱭᱟ ᱠᱚ ᱢᱮᱱᱟ, ᱦᱮᱸ ᱪᱮ᱾ ᱩᱱᱠᱩ ᱠᱚ ᱢᱮᱱᱟ ᱟᱭᱩᱨᱵᱮᱫ ᱫᱚ ᱯᱟᱣᱟᱨ ᱵᱟᱹᱱᱩᱜ ᱟᱱᱟᱝ, ᱟᱨ ᱨᱩᱣᱟᱹᱭᱮᱱᱟᱭ ᱥᱟᱶᱛᱮ ᱟᱭᱩᱨᱵᱮᱫ ᱵᱟᱞᱟ ᱴᱷᱮᱱ ᱪᱮᱫ ᱮᱢ ᱤᱫᱤᱭᱟ? ᱟᱭᱩᱨᱵᱮᱫ ᱵᱟᱞᱟ ᱪᱮᱫ ᱠᱚ ᱵᱟᱰᱟᱭᱟ? ᱵᱚᱠᱟ ᱜᱮᱭᱟ ᱠᱚ ᱱᱩᱠᱩ ᱟᱭᱩᱨᱵᱮᱫᱤᱠ ᱵᱟᱞᱟ ᱫᱚ᱾ ᱟᱫᱚ ᱟᱵᱚ ᱤᱱᱰᱤᱭᱟ ᱨᱮᱱᱟᱜ ᱠᱟᱛᱷᱟᱧ ᱢᱮᱱᱟ, ᱤᱱᱰᱤᱭᱟ ᱨᱮᱫᱚ ᱴᱨᱤᱴᱢᱮᱱᱴ ᱥᱤᱥᱴᱮᱢ ᱫᱚ ᱟᱭᱩᱨᱵᱮᱫ ᱜᱮ ᱮᱦᱚᱵ ᱞᱮᱱᱟ, ᱩᱱᱤᱜᱮ ᱟᱹᱭᱩᱨ ᱞᱮᱫ ᱵᱚᱱᱟ᱾ ᱫᱤᱠᱩ ᱛᱮ ᱟᱭᱩᱨᱵᱮᱫᱟ ᱢᱟᱱᱮ ᱟᱭᱩ ᱵᱟᱲᱦᱟᱣᱟᱜ ᱵᱮᱫᱟ ᱨᱮ ᱡᱟᱦᱟᱸ ᱚᱞ ᱟᱠᱟᱱᱟ ᱚᱱᱟ ᱢᱟᱱᱮ, ᱟᱨ ᱵᱟᱝᱠᱷᱟᱱ ᱟᱵᱚ ᱥᱟᱱᱛᱟᱲ ᱨᱮᱱᱟᱜ ᱚᱱᱟ ᱢᱮᱱᱟᱜᱼᱟ ᱟᱹᱭᱩᱨᱤᱡ ᱡᱟᱦᱟᱸ ᱟᱭᱩᱨᱵᱮᱫ, ᱩᱱᱤᱜᱮ ᱟᱹᱭᱩᱨ ᱞᱮᱫ ᱵᱚᱱᱟ ᱨᱟᱱ ᱢᱩᱨᱜᱟᱹᱱ ᱫᱚ᱾ ᱛᱚ ᱩᱱᱤᱜᱮ ᱛᱮᱦᱮᱧ ᱫᱚᱭ ᱵᱚᱠᱟᱭᱮᱱᱟ, ᱩᱱᱤᱜᱮ ᱥᱞᱳᱭᱮᱱᱟᱭ, ᱩᱱᱤᱜᱮ ᱰᱟᱣᱩᱴ ᱠᱟᱱᱟ ᱠᱚ ᱦᱚᱲ᱾ ᱟᱫᱚ ᱟᱭᱩᱨᱵᱮᱫ ᱨᱮ ᱟᱵᱚ ᱤᱱᱰᱤᱭᱟ ᱨᱮ ᱢᱤᱫᱴᱤᱡ ᱜᱚᱰ, ᱢᱟᱱᱮ ᱪᱟᱸᱫᱚ ᱵᱚᱸᱜᱟ ᱠᱚ ᱛᱮᱭᱟᱨ ᱟᱠᱟᱫᱟ, ᱩᱱᱤ ᱫᱚ ᱵᱟᱵᱟ ᱫᱷᱚᱱᱚᱱᱛᱨᱤ᱾ ᱟᱭᱩᱨᱵᱮᱫ ᱮᱢ ᱰᱟᱣᱩᱴᱟ, ᱢᱟᱱᱮ ᱩᱱᱤ ᱵᱟᱵᱟ ᱫᱷᱚᱱᱚᱱᱛᱨᱤᱢ ᱰᱟᱣᱩᱴ ᱮ ᱠᱟᱱᱟ, ᱩᱱᱤ ᱯᱩᱨᱟᱹ ᱟᱢᱟᱜ ᱛᱟᱢ ᱥᱚᱱᱫᱮᱦ ᱦᱤᱡᱩᱜ ᱠᱟᱱᱟ, ᱰᱟᱣᱩᱴ ᱮ ᱠᱟᱱᱟᱢ, ᱵᱞᱮᱢ ᱮ ᱠᱟᱱᱟᱢ᱾ ᱡᱟᱦᱟᱸᱭ ᱦᱚᱲ ᱜᱮ ᱟᱭᱩᱨᱵᱮᱫ ᱠᱚ ᱵᱞᱮᱢᱟ, ᱩᱱᱠᱩ ᱟᱹᱰᱤ ᱡᱳᱨ ᱢᱩᱥᱤᱵᱚᱛ ᱠᱚ ᱧᱮᱞ ᱟᱠᱟᱫ, ᱤᱧ ᱯᱨᱮᱠᱴᱤᱠᱟᱞᱤᱧ ᱧᱮᱞ ᱟᱠᱟᱫᱼᱟ᱾ ᱟᱹᱰᱤ ᱠᱚᱥᱴᱚ ᱠᱚ ᱧᱮᱞᱟ, ᱩᱱᱟᱹᱜ ᱠᱚᱥᱴᱚ ᱠᱚ ᱧᱮᱞᱟ, ᱵᱟᱨᱚ ᱜᱷᱟᱴ ᱫᱟᱬᱟ ᱯᱟᱲᱟᱣ ᱟᱠᱚᱣᱟ᱾ ᱩᱱᱠᱩ ᱨᱮᱯᱷᱟᱨᱮᱱᱥ ᱨᱮᱯᱷᱟᱨᱮᱱᱥ ᱛᱮ ᱱᱚᱰᱮ ᱠᱷᱚᱱ ᱦᱟᱸᱰᱮ, ᱦᱟᱸᱰᱮ ᱠᱷᱚᱱ ᱨᱮᱯᱷᱟᱨᱮᱱᱥ ᱦᱟᱸᱰᱮ, ᱦᱟᱸᱰᱮ ᱠᱷᱚᱱ ᱦᱟᱸᱰᱮ, ᱱᱚᱰᱮ ᱠᱷᱚᱱ ᱩᱲᱤᱥᱥᱟ ᱨᱮᱱᱟᱜ ᱮᱱᱠᱷᱟᱱ ᱱᱚᱰᱮ ᱠᱷᱚᱱ ᱢᱟᱱᱮ ᱢᱚᱭᱩᱨᱵᱷᱚᱸᱡᱽ ᱪᱮ ᱱᱚᱣᱟ ᱛᱤᱨᱤᱝ ᱮᱞᱟᱠᱟ ᱨᱮᱱᱟᱜ ᱠᱷᱟᱱ ᱫᱚ ᱱᱚᱰᱮ ᱠᱷᱚᱱ ᱵᱚᱦᱚᱲᱫᱟ, ᱵᱚᱦᱚᱲᱫᱟ ᱠᱷᱚᱱ ᱵᱟᱨᱤᱯᱚᱫᱟ ᱠᱚ ᱨᱮᱯᱷᱟᱨᱮᱭᱟ, ᱵᱟᱨᱤᱯᱚᱫᱟ ᱠᱷᱚᱱ ᱠᱚᱴᱚᱠ, ᱠᱚᱴᱚᱠ ᱠᱷᱚᱱ ᱵᱷᱮᱞᱳᱨ, ᱵᱷᱮᱞᱳᱨ ᱠᱷᱚᱱ ᱤᱧ ᱢᱤᱫ ᱦᱚᱲᱮ ᱢᱤᱛᱟᱹᱧ ᱠᱟᱱ ᱛᱟᱦᱮᱸᱫ, "ᱚᱠᱟᱨᱮ ᱡᱚᱛᱚ ᱠᱷᱚᱱ ᱵᱮᱥ ᱰᱟᱠᱛᱚᱨ ᱢᱮᱱᱟᱜ ᱠᱚᱣᱟ?" ᱤᱧ ᱢᱮᱛᱟᱭ ᱠᱟᱱᱟ, ᱤᱧ ᱢᱟ ᱵᱚᱠᱟ ᱜᱤᱧ ᱢᱮᱛᱟᱭ ᱠᱟᱱᱟ, ᱤᱧ ᱦᱚᱲ ᱠᱚᱴᱷᱮᱱ ᱡᱟᱦᱟᱸᱧ ᱟᱸᱡᱚᱢ ᱟᱠᱟᱫ, ᱚᱱᱟᱧ ᱦᱚᱲ ᱠᱚᱴᱷᱮᱱ ᱟᱸᱡᱚᱢ ᱠᱟᱛᱮ ᱢᱤᱫᱴᱤᱡ ᱪᱤᱡᱽ ᱤᱧ ᱧᱮᱞ ᱠᱮᱜᱼᱟ, ᱡᱟᱦᱟᱸ ᱛᱤᱱᱟᱹᱜ ᱥᱟᱺᱜᱤᱧ ᱮᱢ ᱪᱟᱞᱟᱜᱼᱟ, ᱩᱱᱟᱹᱜ ᱵᱮᱥ ᱰᱟᱠᱛᱚᱨ᱾ ᱟᱢ ᱡᱩᱫᱤ ᱚᱠᱟᱨᱮ ᱛᱤᱨᱤᱝ ᱨᱤᱱᱤᱡ ᱠᱟᱱᱟᱢ, ᱮᱱᱠᱷᱟᱱ ᱫᱚ ᱟᱯᱮ ᱟᱹᱛᱩ ᱨᱮ ᱵᱮᱥ ᱰᱟᱠᱛᱚᱨ ᱫᱚ ᱵᱟᱹᱱᱩᱜ ᱠᱚᱣᱟ, ᱚᱱᱟ ᱠᱷᱚᱱ ᱵᱮᱥ ᱰᱟᱠᱛᱚᱨ ᱫᱚ ᱛᱤᱨᱤᱝ CHC, PHC ᱨᱮ ᱢᱮᱱᱟᱜ ᱠᱚᱣᱟ᱾ ᱡᱟᱦᱟᱸ ᱜᱮ ᱚᱸᱰᱮ ᱠᱷᱚᱱ ᱵᱮᱥ ᱰᱟᱠᱛᱚᱨᱮᱢ ᱧᱟᱢ ᱠᱟᱱ ᱠᱷᱟᱱ ᱵᱚᱦᱚᱲᱫᱟ ᱥᱮᱫ ᱤᱫᱤᱭᱮᱢ, ᱵᱚᱦᱚᱲᱫᱟ ᱠᱷᱚᱱ ᱵᱮᱥ ᱰᱟᱠᱛᱚᱨᱮᱢ ᱧᱟᱢ ᱠᱷᱟᱱ ᱨᱟᱭᱨᱚᱝᱯᱩᱨ ᱤᱫᱤᱭᱮᱢ, ᱨᱟᱭᱨᱚᱝᱯᱩᱨ ᱠᱷᱚᱱ ᱵᱮᱥ ᱰᱟᱠᱛᱚᱨᱮᱢ ᱧᱟᱢ ᱠᱟᱱ ᱠᱷᱟᱱ ᱫᱚ ᱵᱟᱨᱤᱯᱚᱫᱟ ᱤᱫᱤᱭᱮᱢ, ᱵᱟᱨᱤᱯᱚᱫᱟ ᱠᱷᱚᱱ ᱵᱮᱥ ᱰᱟᱠᱛᱚᱨ ᱠᱷᱟᱱ ᱠᱚᱴᱚᱠ ᱤᱫᱤᱭᱮᱢ, ᱚᱱᱠᱟᱧ ᱢᱮᱛᱟᱫᱮᱭᱟ᱾ ᱠᱚᱴᱚᱠ ᱠᱷᱚᱱ ᱵᱮᱥ ᱰᱟᱠᱛᱚᱨ ᱵᱷᱮᱞᱳᱨ ᱤᱫᱤᱭᱮᱢ, ᱵᱷᱮᱞᱳᱨ ᱠᱷᱚᱱ ᱵᱮᱥ ᱰᱟᱠᱛᱚᱨ ᱠᱷᱟᱱ ᱯᱷᱚᱨᱮᱱ ᱤᱫᱤᱭᱮᱢ, ᱯᱷᱚᱨᱮᱱ ᱠᱷᱚᱱ ᱵᱮᱥ ᱰᱟᱠᱛᱚᱨ ᱠᱷᱟᱱ ᱫᱚ ᱢᱟᱱᱮ ᱣᱟᱨᱞᱰ ᱵᱟᱦᱨᱮ ᱤᱫᱤᱭᱮᱢ, ᱫᱷᱟᱹᱨᱛᱤ ᱠᱷᱚᱱ ᱵᱟᱦᱨᱮ ᱜᱮ ᱪᱟᱞᱟᱜ ᱢᱮ, ᱚᱱᱠᱟᱱ ᱡᱟᱭᱜᱟ ᱪᱟᱞᱟᱜ ᱢᱮ ᱡᱮ ᱩᱱᱟᱹᱜ ᱵᱮᱥ ᱰᱟᱠᱛᱚᱨᱮᱢ ᱧᱟᱢᱮ, ᱨᱩᱣᱟᱹᱲ ᱜᱮ ᱵᱟᱭ ᱥᱟᱱᱟᱣᱟ, ᱚᱱᱠᱟᱧ ᱢᱮᱛᱟᱫ ᱠᱚᱣᱟ᱾ ᱛᱟᱨᱟ ᱦᱚᱲ ᱚᱱᱠᱟ ᱦᱚᱸᱠᱚ ᱵᱩᱡᱷᱟᱹᱣ ᱮᱱᱟ, ᱚᱠᱚᱭ ᱵᱩᱡᱷᱟᱹᱣ ᱮᱱᱟ, ᱵᱟᱭ ᱵᱩᱡᱷᱟᱹᱣ ᱮᱱᱟ, ᱛᱟᱨᱟ ᱫᱚ ᱚᱱᱠᱟ ᱜᱮᱠᱚ ᱠᱟᱹᱢᱤ ᱠᱮᱜᱼᱟ, ᱡᱷᱟᱹᱞ ᱠᱚ ᱪᱟᱞᱟᱣ ᱤᱫᱤᱭᱮᱱᱟ᱾ ᱮᱱᱠᱷᱟᱱ ᱩᱱᱠᱩᱣᱟᱜ ᱞᱟᱭᱤᱯᱷ ᱨᱤᱧ ᱧᱮᱞ ᱠᱮᱜᱼᱟ, ᱡᱟᱦᱟᱸᱭ ᱚᱲᱟᱜ ᱨᱮ ᱛᱟᱦᱮᱸᱭᱮᱱᱟ, ᱤᱧᱟᱹᱜ ᱢᱮᱱ ᱫᱚ ᱢᱟᱱᱮ ᱨᱩᱣᱟᱹ ᱦᱟᱹᱥᱩ ᱡᱮ ᱚᱲᱟᱜ ᱨᱮ ᱛᱟᱦᱮᱱ ᱯᱮ, ᱚᱱᱟ ᱫᱚ ᱵᱟᱹᱧ ᱢᱮᱱᱟ᱾ ᱚᱲᱟᱜ ᱨᱮ ᱛᱟᱭ ᱟᱨ ᱵᱟᱦᱨᱮ ᱨᱮ ᱰᱤᱯᱷᱟᱨᱮᱱᱥ ᱠᱟᱹᱡ ᱪᱮᱫ ᱠᱚ ᱦᱮᱡ ᱮᱱᱟ? ᱚᱲᱟᱜ ᱨᱮᱫᱚ ᱟᱹᱰᱤ ᱥᱟᱸᱜᱮ ᱦᱚᱲ ᱛᱮᱠᱚ ᱦᱚᱨᱦᱚ ᱞᱮᱫᱮᱭᱟ᱾ ᱛᱟᱯᱚᱨᱮ ᱚᱸᱰᱮ ᱠᱷᱚᱱ ᱠᱟᱹᱡ ᱫᱷᱟᱨᱟ ᱜᱷᱩᱸᱪᱟᱹᱣ ᱮᱱᱟ ᱛᱤᱨᱤᱧ, ᱦᱚᱥᱯᱤᱴᱟᱞ ᱮ ᱪᱟᱞᱟᱣ ᱮᱱ ᱠᱷᱟᱱ ᱟᱡᱟᱜ ᱛᱟᱭ ᱱᱤᱡᱮᱨᱟᱜ ᱥᱮᱞᱯᱷ ᱢᱮᱱ ᱯᱟᱣᱟᱨ ᱛᱟᱭ ᱠᱚᱢ ᱤᱫᱤᱭᱮᱱᱟ᱾ ᱡᱟᱦᱟᱸ ᱛᱤᱱᱟᱹᱜ ᱦᱚᱲ ᱠᱚ ᱦᱚᱨᱦᱚ ᱞᱮᱫᱮᱭᱟ, ᱵᱟᱝᱠᱷᱟᱱ ᱠᱚ ᱠᱚᱭᱚᱜ ᱧᱮᱞ ᱧᱟᱢᱮ ᱠᱟᱱ ᱛᱟᱦᱮᱸᱫ, ᱩᱱᱠᱩ ᱠᱚᱨᱮ ᱠᱷᱚᱱ ᱟᱹᱰᱤ ᱞᱤᱢᱤᱴᱮᱰ ᱦᱚᱲ ᱱᱚᱣᱟ ᱦᱚᱥᱯᱤᱴᱟᱞ ᱨᱮᱫᱚ ᱠᱚ ᱦᱚᱨᱦᱚ ᱫᱟᱲᱮᱭᱟᱫᱮᱭᱟ, ᱵᱟᱝᱠᱷᱟᱱ ᱠᱚ ᱢᱤᱢᱤᱫ ᱵᱟᱹᱨᱤ ᱵᱟᱹᱨᱤ ᱠᱚ ᱧᱮᱞ ᱠᱮᱫᱮᱭᱟ, ᱚᱠᱚᱭ ᱵᱚᱭᱦᱟ ᱛᱟᱞᱮ ᱱᱚᱝᱠᱟ ᱨᱩᱣᱟᱹᱜ ᱠᱟᱱᱟ, ᱪᱟᱞᱟᱣ ᱮᱱᱟ ᱠᱚ ᱯᱟᱹᱲᱤ ᱯᱟᱹᱲᱤ᱾ ᱟᱨ ᱚᱱᱟ ᱯᱚᱨᱮ ᱪᱮᱫ ᱪᱤᱠᱟᱹᱭᱮᱱᱟ, ᱛᱤᱱ ᱡᱚᱦᱚᱜ ᱵᱚᱦᱚᱲᱫᱟ ᱠᱚ ᱤᱫᱤ ᱠᱮᱫᱮᱭᱟ, ᱟᱨᱦᱚᱸ ᱵᱟᱠᱚ ᱴᱟᱭᱤᱢ ᱞᱮᱱᱟ ᱟᱹᱰᱤ ᱦᱚᱲ ᱪᱟᱞᱟᱜ, ᱵᱟᱨ ᱦᱚᱲ ᱜᱟᱱ ᱜᱮᱠᱤᱱ ᱛᱟᱦᱮᱸᱭᱮᱱᱟ, ᱚᱸᱰᱮ ᱠᱤᱱ ᱦᱚᱨᱦᱚ ᱵᱟᱲᱟ ᱠᱮᱫᱮᱭᱟ, ᱟᱹᱰᱤ ᱠᱚᱥᱴᱚ᱾ ᱛᱟᱯᱚᱨᱮ ᱛᱤᱱ ᱡᱚᱦᱚᱜ ᱵᱟᱨᱤᱯᱚᱫᱟ ᱱᱚᱰᱮ ᱠᱷᱚᱱ ᱪᱮ ᱨᱟᱭᱨᱚᱝᱯᱩᱨ ᱠᱚ ᱤᱫᱤ ᱠᱮᱫᱮᱭᱟ, ᱢᱤᱫ ᱦᱚᱲ ᱮᱠᱞᱟ ᱜᱮ ᱦᱚᱨᱦᱚ ᱠᱮᱫᱮᱭᱟ᱾ ᱚᱸᱰᱮ ᱡᱟᱭᱜᱟ ᱡᱟᱹᱯᱤᱫ ᱨᱮᱱᱟᱜ, ᱜᱤᱛᱤᱡ ᱨᱮᱱᱟᱜ ᱚᱛ ᱨᱮᱠᱚ ᱜᱤᱛᱤᱡ ᱠᱟᱠᱚ ᱠᱟᱱᱟ ᱯᱮᱥᱮᱱᱴ, ᱵᱟᱹᱱᱩᱜ ᱟᱱᱟ ᱥᱩᱵᱤᱫᱷᱟ, ᱢᱤᱫ ᱦᱚᱲ ᱜᱮ ᱦᱚᱨᱦᱚ ᱠᱟᱭᱟ᱾ ᱚᱱᱟ ᱯᱚᱨᱮ ᱟᱨᱦᱚᱸ ᱪᱮᱫ ᱪᱤᱠᱟᱹᱭᱮᱱᱟ, ᱵᱟᱨᱤᱯᱚᱫᱟ ᱠᱚ ᱤᱫᱤ ᱠᱮᱫᱮ ᱠᱷᱟᱱ ᱟᱨᱦᱚᱸ ᱦᱚᱲ ᱠᱚ ᱚᱵᱷᱟᱵᱽ ᱤᱫᱤᱭᱮᱱᱟ᱾ ᱠᱚᱴᱚᱠ ᱠᱚ ᱤᱫᱤ ᱠᱮᱫᱮ ᱠᱷᱟᱱ ᱛᱟᱹᱦᱩᱸ ᱚᱵᱷᱟᱵᱽ᱾ ᱚᱸᱰᱮ ᱰᱟᱠᱴᱚᱨ ᱠᱚ ᱵᱟᱠᱚ ᱠᱟᱛᱷᱟ ᱴᱷᱤᱠᱚᱜ ᱠᱟᱱᱟ ᱟᱡ ᱥᱟᱞᱟᱜ᱾ ᱪᱟᱞᱟᱣ ᱮᱱᱟᱭ, ᱜᱤᱛᱤᱡ ᱟᱠᱟᱱᱟᱭ, ᱚᱠᱟ ᱠᱚ ᱴᱮᱥᱴ ᱠᱮᱫᱮᱭᱟ ᱪᱮ ᱵᱟᱠᱚ ᱴᱮᱥᱴ ᱠᱮᱫᱮᱭᱟ, ᱚᱱᱟ ᱦᱚᱸ ᱵᱟᱭ ᱴᱷᱤᱠᱟᱹ ᱫᱟᱲᱮᱭᱟᱫᱟ᱾ ᱪᱮᱫ ᱵᱮᱢᱟᱨ ᱠᱚ ᱧᱟᱢ ᱠᱮᱜᱼᱟ, ᱚᱱᱟ ᱦᱚᱸ ᱩᱱᱠᱩ ᱥᱟᱞᱟᱜ ᱠᱚᱢᱤᱭᱩᱱᱤᱠᱮᱥᱚᱱ ᱜᱮᱯ ᱮᱱᱟ᱾ ᱚᱸᱰᱮ ᱢᱟ ᱰᱟᱠᱴᱚᱨ ᱠᱚ ᱥᱟᱞᱟᱜ ᱵᱟᱢ ᱠᱟᱛᱷᱟ ᱫᱟᱲᱮᱭᱟᱜᱼᱟ, ᱠᱤᱯ ᱥᱟᱭᱞᱮᱱᱥ ᱠᱚ ᱚᱞ ᱠᱟᱜ ᱠᱟᱱᱟ ᱱᱩᱠᱩ ᱢᱟ᱾ ᱩᱱᱠᱩ ᱥᱟᱞᱟᱜ ᱠᱚᱢᱤᱭᱩᱱᱤᱠᱮᱥᱚᱱ, ᱰᱤᱥᱠᱟᱥᱚᱱ ᱛᱟᱢ ᱪᱮᱫ ᱯᱨᱚᱵᱞᱮᱢ ᱦᱩᱭᱩᱜ ᱠᱟᱱᱟ ᱵᱟᱢ ᱴᱷᱤᱠᱟᱹ ᱫᱟᱲᱮᱭᱟᱜᱼᱟ᱾ ᱚᱠᱟ ᱦᱤᱞᱳᱜ ᱠᱚ ᱞᱟᱜᱟᱣ ᱢᱮᱭᱟ, ᱰᱤᱥᱪᱟᱨᱡᱽ ᱢᱮᱭᱟ ᱠᱚ, ᱤᱱᱟᱹ ᱦᱤᱞᱳᱜ ᱠᱟᱜᱚᱡᱽ ᱠᱚ ᱮᱢᱟᱢᱟ ᱮᱢ ᱨᱮ, ᱵᱟᱝᱠᱷᱟᱱ ᱵᱟᱠᱚ ᱮᱢᱟᱢᱟ᱾ ᱵᱟᱢ ᱴᱷᱤᱠᱟᱹ ᱫᱟᱲᱮᱭᱟᱜᱼᱟ ᱪᱮᱫ ᱮᱢ ᱵᱮᱢᱟᱨᱚᱜ ᱠᱟᱱᱟ, ᱛᱤᱱᱟᱹᱜ ᱮᱢ ᱰᱮᱵᱷᱞᱚᱯ ᱠᱮᱜᱼᱟ, ᱵᱟᱢ ᱰᱮᱵᱷᱞᱚᱯ ᱠᱮᱜᱼᱟ, ᱵᱟᱢ ᱴᱷᱤᱠᱟᱹ ᱫᱟᱲᱮᱭᱟᱜᱼᱟ᱾ ᱛᱚ ᱚᱱᱟ ᱠᱷᱚᱱ ᱟᱨᱦᱚᱸ ᱵᱷᱮᱞᱳᱨ ᱥᱮᱫ ᱮᱢ ᱪᱟᱞᱟᱜᱼᱟ ᱪᱮ ᱯᱷᱚᱨᱮᱱ ᱥᱮᱫ ᱮᱢ ᱪᱟᱞᱟᱜᱼᱟ, ᱮᱱᱠᱷᱟᱱ ᱟᱢᱟᱜ ᱛᱟᱢ ᱥᱮᱞᱯᱷ ᱯᱟᱣᱟᱨ ᱡᱟᱦᱟᱸ ᱠᱚ ᱢᱮᱛᱟᱜᱼᱟ, ᱢᱮᱱ ᱯᱟᱣᱟᱨ ᱛᱟᱢ ᱞᱮᱥ ᱤᱫᱤᱜᱼᱟ᱾ ᱚᱸᱰᱮ ᱡᱩᱫᱤ ᱡᱟᱦᱟᱱᱟᱜ ᱜᱮ ᱢᱤᱥᱴᱮᱠ ᱦᱩᱭᱩᱜᱼᱟ, ᱚᱸᱰᱮ ᱵᱟᱢ ᱟᱨᱜᱩᱢᱮᱱᱴ ᱫᱟᱲᱮᱭᱟᱜᱼᱟ, ᱴᱳᱴᱟᱞ ᱵᱟᱝᱟ, ᱡᱤᱨᱳ ᱟᱨᱜᱩᱢᱮᱱᱴ᱾ ᱪᱮᱫᱟᱜ? ᱚᱸᱰᱮ ᱟᱢ ᱮᱠᱞᱟ ᱜᱮᱭᱟᱢ, ᱯᱮᱥᱮᱱᱴ ᱦᱚᱸ ᱮᱠᱞᱟ ᱜᱮᱭᱟ᱾ ᱵᱮᱥᱤᱢ ᱟᱨᱜᱩᱢᱮᱱᱴᱟ, ᱦᱟᱴᱟᱣ ᱠᱚ ᱢᱮᱛᱟᱢᱟ, ᱩᱴᱷᱟᱹᱜ ᱢᱮ᱾ ᱵᱟᱠᱷᱟᱱ ᱪᱮᱫ ᱪᱤᱠᱟᱹ ᱱᱚᱰᱮᱢ ᱵᱚᱠ ᱵᱚᱠᱚᱜ ᱠᱟᱱᱟ? ᱠᱤᱯ ᱥᱟᱭᱞᱮᱱᱥ᱾ ᱱᱚᱰᱮ ᱡᱟᱦᱟᱸᱭ ᱰᱟᱠᱴᱚᱨ ᱦᱤᱡᱩᱜ ᱡᱚᱦᱚᱜ ᱡᱚᱛᱚ ᱠᱚ ᱞᱟᱜᱟ ᱯᱷᱩᱨᱪᱟᱹ ᱠᱚᱣᱟ ᱚᱸᱰᱮ᱾ ᱚᱠᱚᱭ ᱦᱚᱸ ᱟᱞᱚᱯᱮ ᱛᱟᱦᱮᱱᱟ, ᱰᱟᱠᱴᱚᱨ ᱦᱮᱡ ᱮᱱᱠᱷᱟᱱ ᱡᱚᱛᱚ ᱞᱟᱜᱟ ᱚᱰᱚᱠ, ᱟᱣᱩᱴ᱾ ᱟᱨ ᱛᱟᱨᱯᱚᱨᱮ ᱚᱸᱰᱮ ᱟᱢᱟᱜ ᱢᱮᱱ ᱯᱟᱣᱟᱨ ᱛᱟᱢ ᱡᱤᱨᱳ ᱤᱫᱤᱭᱮᱱᱟ᱾ ᱟᱢᱟᱜ ᱪᱮᱫ ᱦᱚᱸ ᱢᱮᱱ ᱯᱟᱣᱟᱨ ᱢᱟᱱᱮ ᱨᱚᱲ ᱨᱮᱱᱟᱜ ᱯᱟᱣᱟᱨ ᱫᱚ ᱵᱟᱝᱟ, ᱢᱟᱱᱚᱵ ᱥᱚᱠᱛᱤ ᱡᱟᱦᱟᱸ ᱠᱚ ᱢᱮᱛᱟᱜ ᱠᱟᱱᱟ, ᱟᱢᱟᱜ ᱛᱟᱢ ᱱᱤᱡᱮᱨᱟᱜ ᱪᱟᱵᱟᱭᱮᱱᱟ ᱚᱠᱟᱛ᱾ ᱛᱟᱨᱯᱚᱨᱮ ᱚᱸᱰᱮ ᱡᱩᱫᱤ ᱢᱤᱥᱴᱮᱠ ᱦᱩᱭᱩᱜ ᱟᱨ ᱵᱟᱝ ᱦᱩᱭᱩᱜ, ᱦᱤᱞᱤᱝ ᱮᱱᱟᱭ, ᱵᱮᱥ ᱮᱱᱟᱭ, ᱮᱱᱠᱷᱟᱱ ᱢᱟ ᱴᱷᱤᱠ ᱠᱟᱛᱷᱟ ᱠᱟᱱᱟ᱾ ᱵᱟᱭ ᱵᱮᱥ ᱮᱱᱟ, ᱮᱱᱠᱷᱟᱱ ᱫᱚ ᱚᱱᱟ ᱚᱠᱚᱭᱮᱢ ᱢᱮᱱ ᱫᱟᱲᱮᱭᱟᱠᱚᱣᱟ? ᱩᱱᱠᱩᱢ ᱫᱟᱞ ᱫᱟᱲᱮᱭᱟᱠᱚᱣᱟ ᱪᱮ ᱛᱚᱞ ᱫᱟᱲᱮᱭᱟᱠᱚᱣᱟᱢ ᱪᱮ ᱮᱜᱮᱨ ᱫᱟᱲᱮᱭᱟᱠᱚᱣᱟ ᱪᱮᱢ ᱫᱷᱳᱠᱟ ᱫᱟᱲᱮᱭᱟᱠᱚᱣᱟᱢ? ᱟᱢ ᱢᱟ ᱯᱩᱨᱟᱹ ᱟᱢᱟᱜ ᱢᱟᱭᱤᱱᱰ ᱛᱟᱢ ᱯᱩᱨᱟᱹ ᱱᱚᱣᱟ ᱩᱭᱦᱟᱹᱨ ᱢᱮᱱᱟᱜᱼᱟ, ᱩᱱᱠᱩ ᱡᱟᱦᱟᱸ ᱠᱚ ᱠᱟᱹᱢᱤᱭᱟ ᱵᱮᱥ ᱜᱮᱠᱚ ᱠᱟᱹᱢᱤᱭᱟ᱾ ᱟᱢ ᱪᱮᱫ ᱮᱢ ᱪᱤᱠᱟᱹᱭᱟ? ᱫᱟᱞ ᱛᱚᱞᱮ ᱠᱷᱟᱱᱮᱢ ᱟᱹᱛᱩ ᱨᱤᱱᱤᱡ ᱪᱷᱳᱴᱟ ᱢᱳᱴᱟ ᱤᱞᱟᱡᱽ ᱵᱟᱞᱟᱢ ᱫᱟᱞ ᱛᱚᱞᱮᱭᱟ᱾ ᱢᱮᱱ ᱱᱩᱭ ᱵᱟᱭ ᱵᱟᱲᱟᱭᱟ ᱥᱟᱞᱟ ᱩᱞᱴᱟᱹ ᱯᱩᱞᱴᱟᱹ ᱴᱨᱤᱴᱢᱮᱱᱴ ᱠᱟᱛᱮ ᱫᱟᱞᱮ ᱢᱟ᱾ ᱞᱳᱠᱟᱞᱤᱴᱤ ᱡᱟᱦᱟᱸ ᱦᱩᱭᱩᱜᱼᱟ, ᱞᱳᱠᱟᱞᱤᱴᱤ ᱨᱮ ᱡᱟᱦᱟᱸ ᱦᱮᱞᱯ ᱮᱢ ᱧᱟᱢᱟ, ᱢᱳᱥᱴᱞᱤ ᱦᱮᱞᱯ ᱮᱢ ᱧᱟᱢ ᱫᱟᱲᱮᱭᱟᱜᱼᱟ, ᱠᱤᱱᱛᱩ ᱩᱱᱠᱩᱣᱟᱜ ᱱᱚᱞᱮᱡᱽ ᱩᱯᱨᱮ ᱟᱢᱟᱜ ᱥᱚᱱᱫᱮᱦ ᱛᱟᱦᱮᱱᱟ, ᱰᱟᱣᱩᱴ ᱛᱟᱦᱮᱱᱟ ᱡᱮ ᱱᱩᱭ ᱫᱟᱞᱮ ᱢᱟ᱾ ᱠᱳᱨᱥ ᱚᱯᱷ ᱥᱴᱟᱰᱤᱡᱽ, ᱥᱤᱞᱟᱵᱟᱥ ᱡᱟᱦᱟᱸ ᱠᱚ ᱢᱮᱛᱟᱜ ᱠᱟᱱᱟ, ᱡᱚᱛᱚ ᱠᱮᱥ ᱢᱟ ᱚᱯᱟᱨᱮᱥᱚᱱᱟᱞ ᱠᱮᱥ ᱢᱟ ᱵᱟᱭ ᱛᱟᱦᱮᱱ ᱠᱟᱱᱟ, ᱡᱚᱛᱚ ᱥᱟᱨᱡᱟᱨᱤ ᱠᱮᱥ ᱵᱟᱭ ᱛᱟᱦᱮᱱ ᱠᱟᱱᱟ, ᱢᱮᱰᱤᱥᱤᱱ ᱠᱮᱥ ᱜᱮ ᱟᱹᱰᱤ ᱰᱷᱮᱨ ᱛᱟᱦᱮᱱᱟ᱾ ᱛᱚ ᱥᱤᱞᱟᱵᱟᱥ ᱟᱨ ᱠᱳᱨᱥ ᱚᱯᱷ ᱥᱴᱟᱰᱤᱡᱽ ᱢᱟ ᱡᱚᱛᱚ ᱦᱚᱲᱟᱜ ᱤᱱᱟᱹ ᱵᱤᱨᱫᱟᱹ ᱜᱮᱠᱚ ᱪᱮᱫ ᱟᱠᱟᱫᱼᱟ᱾ ᱟᱫᱚ ᱨᱩᱞ ᱢᱮᱱᱟᱜᱼᱟ, ᱨᱤᱯᱷᱟᱨᱮᱱᱥ ᱨᱮᱭᱟᱜ ᱨᱩᱞ᱾ ᱨᱤᱯᱷᱟᱨ ᱚᱠᱚᱭ ᱠᱚ ᱨᱤᱯᱷᱟᱨ ᱞᱮᱠᱚ ᱠᱷᱟᱱ ᱠᱚ ᱟᱢᱟᱜ ᱱᱤᱡᱮᱨᱟᱜ ᱯᱟᱣᱟᱨ ᱛᱟᱢ ᱪᱟᱵᱟᱭᱮᱱᱟ, ᱪᱮᱫ ᱦᱚᱸ ᱵᱟᱢ ᱨᱚᱲ ᱫᱟᱲᱮᱭᱟᱜᱼᱟ ᱚᱠᱟ ᱠᱚᱨᱮ᱾ ᱟᱹᱛᱩ ᱨᱤᱱᱤᱡ ᱰᱚᱠᱴᱚᱨᱮᱢ ᱫᱟᱞ ᱫᱟᱲᱮᱭᱟᱭᱟ, ᱞᱳᱠᱟᱞ ᱛᱷᱟᱱᱟ ᱨᱮ ᱢᱟᱱᱮ PHC CHC ᱨᱤᱱᱤᱡ ᱮᱢ ᱫᱷᱚᱠᱟ ᱫᱷᱚᱠᱤ ᱫᱟᱲᱮᱭᱟᱭᱟ᱾ ᱵᱟᱦᱨᱮ ᱠᱚᱨᱮ ᱫᱚ ᱵᱟᱢ ᱢᱮᱱ ᱫᱟᱲᱮᱭᱟᱜᱼᱟ, ᱞᱟᱜᱟ ᱢᱮᱭᱟ ᱠᱚ ᱟᱨ ᱵᱟᱝᱠᱷᱟᱱ ᱟᱢ ᱩᱞᱴᱟᱹ ᱠᱚ ᱛᱷᱟᱹᱭᱟᱹ ᱢᱮᱭᱟ᱾ ᱱᱚᱣᱟ ᱦᱩᱭᱩᱜᱼᱟ᱾ ᱛᱷᱟᱹᱭᱟᱹ ᱢᱮᱭᱟ ᱠᱚ, ᱛᱤᱱ ᱡᱚᱠᱷᱚᱱ ᱠᱚ ᱢᱮᱛᱟᱢᱟ, "ᱦᱟᱴ, ᱱᱮᱭ ᱡᱟ ᱛᱚᱨ ᱟᱢ ᱯᱮᱥᱮᱱᱴ ᱤᱫᱤᱢ ᱚᱲᱟᱜ᱾" ᱱᱚᱰᱮ ᱪᱮᱫ ᱞᱮᱠᱟ ᱟᱢ ᱫᱚ ᱥᱮᱱ ᱛᱟᱭᱱᱚᱢ ᱚᱠᱟᱨᱮ ᱟᱨᱦᱚᱸ ᱟᱹᱛᱩ ᱨᱤᱱᱤᱡ ᱛᱟᱭᱱᱚᱢ ᱟᱭᱩᱨᱵᱮᱫ ᱵᱟᱞᱟ ᱴᱷᱮᱱᱮᱢ ᱦᱤᱡᱩᱜᱼᱟ᱾ ᱩᱱ ᱡᱚᱦᱚᱜ ᱛᱟᱢ ᱟᱢᱟᱜ ᱢᱟᱭᱤᱱᱰ ᱪᱤᱠᱟ ᱠᱚᱜᱼᱟ? ᱛᱚ ᱮᱱᱠᱷᱟᱱ ᱟᱹᱛᱩ ᱨᱤᱱᱤᱡ ᱪᱤᱞᱤ ᱪᱚᱝ ᱩᱱᱤ ᱯᱟᱱᱛᱮᱭᱟ᱾ ᱩᱱ ᱡᱚᱦᱚᱜ ᱛᱟᱢ ᱢᱟᱭᱤᱱᱰ ᱪᱤᱠᱟ ᱠᱚᱜ ᱠᱟᱱᱟ? ᱟᱢ ᱜᱮᱢ ᱢᱮᱱ ᱠᱮᱭᱟ ᱢᱤᱫᱴᱤᱡ ᱴᱟᱭᱤᱢ ᱨᱮ, ᱟᱭᱩᱨᱵᱮᱫ ᱨᱮᱫᱚ ᱯᱟᱣᱟᱨ ᱠᱚᱢ ᱜᱮᱭᱟ, ᱥᱞᱳ ᱜᱮᱭᱟ, ᱱᱚᱝᱠᱟ ᱜᱮᱭᱟ, ᱦᱟᱱᱠᱟ ᱜᱮᱭᱟ, ᱰᱷᱤᱢᱠᱟ ᱜᱮᱭᱟ, ᱥᱟᱭᱮᱱᱴᱤᱥᱴ ᱮᱢ ᱛᱮᱭᱟᱨ ᱮᱱᱟ᱾ ᱜᱚᱴᱟᱢ ᱫᱟᱬᱟ ᱟᱹᱪᱩᱨ ᱠᱮᱭᱟ, ᱚᱠᱚᱭ ᱥᱟᱞᱟᱜ ᱪᱮᱫ ᱦᱚᱸ ᱮᱠ ᱣᱟᱨᱰ ᱵᱟᱢ ᱢᱮᱱ ᱫᱟᱲᱮᱭᱟᱫᱟ, ᱚᱠᱚᱭ ᱪᱮᱫ ᱦᱚᱸ ᱵᱟᱢ ᱵᱩᱡᱷᱟᱹᱣ ᱫᱟᱲᱮᱭᱟᱠᱚᱣᱟ, ᱟᱢ ᱩᱞᱴᱟᱹ ᱠᱚ ᱞᱟᱜᱟ ᱢᱮᱭᱟ ᱚᱸᱰᱮ ᱠᱷᱚᱱ᱾ ᱯᱟᱣᱟᱨ ᱡᱤᱨᱳ ᱪᱟᱵᱟᱭᱮᱱᱟ ᱛᱟᱢ, ᱜᱤᱛᱤᱡ ᱜᱤᱰᱤ ᱠᱟᱢᱟ ᱠᱚ ᱚᱠᱚᱭᱟᱜ ᱪᱟᱹᱲᱤ ᱞᱮᱠᱟᱱᱟᱜ ᱨᱮ᱾ ᱯᱩᱭᱥᱟᱹ ᱠᱚ ᱯᱩᱭᱥᱟᱹ ᱦᱚᱫ ᱪᱟᱵᱟᱜᱼᱟ ᱛᱟᱢ᱾ ᱢᱮᱱ ᱯᱟᱣᱟᱨ ᱟᱨ ᱢᱚᱱᱤ ᱯᱟᱣᱟᱨ ᱵᱟᱱᱟᱨ ᱡᱤᱨᱳ᱾ ᱯᱩᱭᱥᱟᱹ ᱦᱚᱸ ᱛᱟᱢ ᱵᱟᱭ ᱛᱟᱦᱮᱱᱟ, ᱟᱨ ᱨᱚᱲ ᱨᱮᱱᱟᱜ ᱠᱮᱯᱟᱥᱤᱴᱤ ᱦᱚᱸ ᱵᱟᱭ ᱛᱟᱦᱮᱱᱟ, ᱦᱚᱲ ᱦᱚᱸ ᱛᱟᱢ ᱵᱟᱠᱚ ᱛᱟᱦᱮᱱᱟ, ᱫᱟᱠᱟ ᱦᱚᱸ ᱵᱟᱢ ᱡᱚᱢ ᱴᱷᱤᱠ ᱠᱟᱜᱼᱟ, ᱩᱢ ᱦᱚᱸ ᱵᱟᱢ ᱩᱢ ᱴᱷᱤᱠ ᱠᱚᱜᱼᱟ, ᱡᱚᱡᱚ ᱡᱚᱡᱚᱢ ᱥᱚᱣᱟ, ᱚᱡᱽᱨᱟ ᱜᱮ, ᱛᱚᱛᱚᱫ ᱛᱚᱛᱚᱫ᱾ ᱚᱸᱰᱮ ᱪᱮᱫ ᱮᱢ ᱯᱷᱩᱴᱟᱹᱱᱤ ᱫᱟᱲᱮᱭᱟᱜᱼᱟ? ᱪᱮᱫ ᱦᱚᱸ ᱵᱟᱢ ᱯᱷᱩᱴᱟᱹᱱᱤ ᱫᱟᱲᱮᱭᱟᱜᱼᱟ᱾ ᱟᱨ ᱜᱮ ᱪᱟᱵᱟ ᱵᱟᱲᱟ ᱞᱮᱱᱠᱷᱟᱱ ᱯᱩᱭᱥᱟᱹ ᱠᱚ ᱚᱲᱟᱜ ᱮᱢ ᱟᱹᱜᱩᱭᱟ᱾ ᱚᱲᱟᱜ ᱟᱹᱜᱩ ᱠᱟᱛᱮ ᱛᱟᱢ ᱟᱭᱩᱨᱵᱮᱫᱤᱠ ᱵᱟᱞᱟ ᱜᱮ ᱟᱨ ᱫᱚᱦᱲᱟᱢ ᱢᱮᱛᱟᱭᱟ, "ᱫᱮ ᱵᱚᱨ ᱧᱮᱞ ᱧᱚᱜᱮᱭᱟ, ᱢᱟ ᱟᱫᱚ ᱵᱷᱟᱹᱭ, ᱮᱱᱟᱝ ᱢᱟ ᱵᱟᱯᱮ ᱯᱟᱹᱛᱭᱟᱹᱣ ᱞᱮᱫᱼᱟ ᱟᱭᱩᱨᱵᱮᱫ ᱢᱟ, ᱟᱨ ᱱᱤᱛᱚᱜ ᱫᱚ ᱚᱠᱟ ᱞᱮᱠᱟᱨᱮ? ᱚᱱᱟ ᱢᱟ ᱥᱞᱳ ᱜᱮᱭᱟ, ᱟᱨ ᱱᱤᱛᱚᱜ ᱢᱟ ᱜᱩᱡᱩᱜ ᱴᱟᱭᱤᱢ ᱛᱟᱭ ᱥᱮᱴᱮᱨ ᱮᱱᱟ, ᱟᱨ ᱚᱱᱟ ᱥᱞᱳᱣᱟᱜ ᱫᱚ ᱪᱮᱫ ᱮᱢ ᱮᱢᱟᱭᱟ? ᱛᱟᱨ ᱢᱟᱱᱮ ᱩᱱᱤ ᱟᱭᱩᱨᱵᱮᱫᱤᱠ ᱵᱟᱞᱟ ᱠᱚ ᱧᱟᱢᱮᱭᱟ, ᱩᱱᱤ ᱠᱚ ᱨᱟᱱ ᱦᱚᱪᱚᱭᱟ ᱡᱚᱵᱚᱨᱫᱚᱥᱛᱤ᱾ ᱵᱮᱥ ᱮᱱᱟᱭ, ᱮᱱᱠᱷᱟᱱ ᱩᱱᱤ ᱫᱚ ᱥᱤᱨᱯᱟᱹ ᱫᱚ ᱵᱟᱭ ᱧᱟᱢᱟ, ᱪᱮᱫ ᱦᱚᱸ ᱯᱷᱟᱭᱫᱟ ᱫᱚ ᱵᱟᱝ, ᱪᱮᱫ ᱛᱟᱹᱨᱤᱯᱷ ᱦᱚᱸ ᱵᱟᱭ ᱧᱟᱢᱟ, ᱥᱤᱨᱯᱟᱹ ᱦᱚᱸ ᱵᱟᱝ᱾ ᱡᱟᱦᱟᱸ ᱪᱤᱠᱟᱹ ᱠᱟᱱᱟᱭ, ᱮᱱᱠᱷᱟᱱ ᱵᱚᱦᱚᱜ ᱨᱮᱠᱚ ᱨᱟᱪᱟᱭᱟ, ᱯᱤᱥᱟᱵᱟᱭᱟ ᱠᱚ ᱵᱚᱦᱚᱜ ᱨᱮ᱾ ᱛᱟᱭᱱᱚᱢ ᱠᱚ ᱢᱮᱱᱟ, "ᱟᱭᱩᱨᱵᱮᱫᱤᱠ ᱟᱞᱮ ᱵᱟᱞᱮ ᱯᱟᱹᱛᱭᱟᱹᱣᱟᱜ ᱠᱟᱱᱟ, ᱠᱳᱭ ᱯᱷᱟᱭᱫᱟ ᱵᱟᱹᱱᱩᱜ ᱟᱱᱟᱝ᱾" ᱟᱨᱮ, ᱮᱦᱚᱵ ᱨᱮ ᱟᱭᱩᱨᱵᱮᱫᱤᱠ, ᱚᱠᱚᱭ ᱟᱭᱩᱨᱵᱮᱫᱤᱠ ᱵᱮᱥᱟᱭ, ᱪᱮᱫ ᱮ ᱵᱟᱲᱟᱭᱟ, ᱚᱱᱟ ᱢᱟ ᱵᱟᱢ ᱵᱟᱲᱟᱭ ᱠᱟᱜᱼᱟ᱾ ᱚᱱᱟ ᱨᱮᱱᱟᱜ ᱱᱚᱞᱮᱡᱽ ᱛᱟᱢ ᱵᱟᱹᱱᱩᱜᱼᱟ᱾ ᱥᱤᱠᱥ ᱴᱮᱥᱴ ᱪᱮᱫ ᱛᱮ, ᱪᱮᱫ ᱴᱚᱠᱥᱤᱱᱥ ᱥᱮ ᱪᱮᱫ ᱟᱵᱚᱣᱟᱜ ᱵᱚᱰᱤ ᱨᱮ ᱦᱤᱞᱤᱝᱚᱜᱼᱟ, ᱚᱠᱟ, what is good for health, what is bad for health, ᱚᱠᱟ, what food should be recommended to whom, to, ᱵᱩᱡᱷᱟᱹᱣ ᱠᱮᱜᱼᱟᱢ? ᱚᱱᱟ ᱪᱮᱫ, ᱚᱱᱟ ᱨᱮᱱᱟᱜ ᱛᱟᱢ ᱡᱚᱛᱚᱣᱟᱜ ᱜᱮᱢ ᱡᱚᱢᱟ, ᱡᱟᱦᱟᱱᱟᱜ ᱜᱮᱢ ᱡᱚᱢᱟ ᱵᱮᱥ ᱧᱚᱜ ᱫᱚ᱾ ᱟᱨ ᱵᱟᱹᱲᱤᱡᱟᱜ ᱛᱮᱦᱚᱸ ᱵᱟᱢ ᱴᱷᱤᱠᱟᱹ ᱡᱚᱝᱟ ᱚᱠᱟᱧ ᱡᱚᱢᱟ, ᱚᱠᱟ ᱫᱚ ᱵᱟᱝ᱾ ᱦᱮᱲᱮᱢᱟᱜ ᱚᱠᱟ ᱡᱚᱦᱚᱜ ᱵᱮᱥᱟ, ᱠᱟᱥᱟᱣᱟᱜ ᱚᱠᱟ ᱡᱚᱦᱚᱜ ᱵᱮᱥᱟ, ᱦᱮᱣᱮᱨᱟᱜ ᱚᱠᱟ ᱡᱚᱦᱚᱜ ᱵᱮᱥᱟ, ᱚᱠᱟ ᱫᱚ ᱵᱟᱹᱲᱤᱡᱼᱟ᱾ ᱟᱵᱚᱣᱟᱜ ᱵᱚᱰᱤ ᱨᱮ ᱪᱮᱫ ᱞᱮᱠᱟᱱᱟᱜ ᱴᱚᱠᱥᱤᱱᱥ, ᱚᱠᱟ ᱫᱚ ᱮᱭᱟᱨ ᱮ ᱯᱨᱚᱰᱟᱠᱥᱚᱱᱟ, ᱚᱠᱟ ᱫᱚ ᱢᱤᱭᱩᱠᱟᱥ ᱮ ᱯᱨᱚᱰᱟᱠᱥᱚᱱᱟ, ᱚᱠᱟ ᱫᱚ ᱯᱷᱟᱭᱟᱨ ᱮ ᱯᱨᱚᱰᱟᱠᱥᱚᱱᱟ, ᱚᱠᱟ ᱟᱢᱟᱜ ᱵᱚᱰᱤ ᱨᱮ ᱥᱚᱨᱴᱮᱡᱽ ᱟᱠᱟᱱᱟ, ᱚᱠᱟ ᱴᱚᱠᱥᱤᱱ ᱛᱮ ᱟᱢᱮᱢ ᱰᱮᱢᱮᱡᱚᱜ ᱠᱟᱱᱟ, ᱚᱱᱟ ᱢᱟ ᱵᱟᱢ ᱵᱟᱲᱟᱭᱟ᱾ ᱡᱟᱦᱟᱸ ᱜᱮᱢ ᱡᱚᱢ ᱧᱩ ᱠᱮᱜᱼᱟ, ᱮᱢᱟᱱ ᱠᱮᱜᱼᱟᱢ, ᱞᱟᱥᱴ ᱨᱮ ᱜᱚᱴᱟ ᱫᱟᱬᱟ ᱵᱷᱟᱜᱟᱣ ᱠᱟᱛᱮ ᱟᱭᱩᱨᱵᱮᱫᱤᱠ ᱵᱟᱞᱟ ᱴᱷᱮᱱᱮᱢ ᱟᱹᱜᱩᱭᱟ, ᱩᱱᱤ ᱛᱟᱭᱱᱚᱢ ᱫᱚ ᱞᱟᱥᱴ ᱨᱮᱫᱚ ᱵᱚᱰᱤ ᱨᱮᱱᱟᱜ ᱥᱮᱞ ᱠᱚ ᱰᱮᱛᱷ ᱪᱟᱵᱟ ᱠᱚᱜᱼᱟ, ᱨᱚᱦᱚᱲ ᱪᱟᱵᱟ ᱠᱚᱜᱼᱟ ᱦᱚᱲ, ᱫᱟᱠᱟ ᱦᱚᱸ ᱵᱟᱭ ᱡᱚᱢ ᱫᱟᱲᱮᱭᱟᱜ ᱠᱟᱱᱟ, ᱞᱟᱡ ᱦᱚᱸ ᱯᱷᱩᱞᱟᱹᱣ ᱪᱟᱵᱟ ᱠᱚᱜᱼᱟ᱾ ᱚᱠᱟ ᱨᱮᱰᱤᱭᱳ ᱠᱮᱢᱳ ᱠᱚᱛᱮ ᱠᱚ ᱪᱮᱠᱟ ᱪᱟᱵᱟ ᱠᱟᱭᱟ, ᱤᱢᱤᱭᱩᱱᱤᱴᱤ ᱪᱟᱵᱟ ᱜᱤᱰᱤ ᱠᱚᱜᱼᱟ᱾ ᱩᱱ ᱡᱚᱦᱚᱜ ᱟᱭᱩᱨᱵᱮᱫᱤᱠ ᱴᱷᱮᱱ ᱟᱹᱜᱩᱭᱟ, ᱜᱚᱡ ᱮᱱ ᱠᱷᱟᱱ, "This person is a guilty person, ᱱᱩᱭ ᱯᱷᱟᱞᱛᱩ ᱦᱚᱲ ᱠᱟᱱᱟᱭ, ᱵᱟᱭ ᱵᱮᱥ ᱫᱟᱲᱮᱭᱟᱫᱮᱭᱟ᱾" ᱟᱨ ᱦᱟᱱᱠᱩ ᱠᱚᱫᱚ ᱡᱚᱛᱚ, ᱚᱱᱟ ᱟᱵᱚ ᱚᱠᱚᱭ ᱦᱚᱸ ᱵᱟᱵᱚ ᱵᱞᱮᱢᱮᱫ ᱠᱚᱣᱟ᱾ ᱟᱹᱰᱤ ᱱᱟᱯᱟᱭ ᱥᱤᱥᱴᱮᱢ ᱠᱟᱱᱟ ᱱᱚᱣᱟ ᱠᱚᱫᱚ᱾ ᱛᱚ ᱟᱭᱩᱨᱵᱮᱫ ᱱᱚᱣᱟ ᱤᱫᱤ ᱛᱮᱜᱮ ᱛᱚ ᱮᱦᱚᱵ ᱨᱮᱵᱚ ᱵᱷᱟᱹᱵᱤᱭᱟ ᱥᱞᱳ ᱜᱮᱭᱟ, ᱵᱟᱹᱱᱩᱜ ᱟᱱᱟ ᱯᱟᱣᱟᱨ ᱛᱟᱭ, ᱟᱨ ᱞᱟᱥᱴ ᱨᱮ ᱟᱨᱦᱚᱸ ᱚᱸᱰᱮ ᱜᱮᱵᱚ ᱪᱟᱞᱟᱜᱼᱟ᱾ ᱢᱮᱱᱠᱷᱟᱱ ᱮᱦᱚᱵ ᱨᱮ ᱵᱟᱢ ᱪᱟᱞᱟᱣ ᱞᱮᱱᱟ, ᱞᱟᱥᱴ ᱨᱮ ᱪᱟᱞᱟᱣ ᱛᱮ ᱪᱮᱫ ᱱᱟᱦᱟᱜ ᱮᱢ ᱯᱨᱩᱯᱷᱮᱜᱼᱟ? ᱵᱞᱮᱢ ᱵᱟᱠᱷᱨᱟᱢ ᱪᱟᱞᱟᱜᱼᱟ, ᱩᱱᱤᱢ ᱵᱞᱮᱢᱮᱭᱟ᱾ ᱚᱱᱮ ᱚᱱᱠᱟ ᱠᱟᱛᱷᱟ᱾ ᱟᱨ ᱚᱱᱟ ᱥᱟᱶᱛᱮ ᱟᱭᱩᱨᱵᱮᱫᱤᱠ ᱛᱤᱱᱟᱹᱜ ᱯᱨᱚᱠᱟᱨ ᱦᱚᱲ ᱢᱮᱱᱟᱜ ᱠᱚᱣᱟ, ᱚᱠᱚᱭ ᱛᱤᱱᱟᱹᱜ ᱮ ᱵᱩᱡᱷᱟᱹᱜ ᱠᱟᱱᱟ ᱵᱷᱟᱥᱟ, ᱢᱮᱰᱤᱠᱮᱞ ᱵᱷᱟᱥᱟ ᱛᱤᱱᱟᱹᱜ ᱮ ᱵᱩᱡᱷᱟᱹᱜᱼᱟ, ᱤᱝᱞᱤᱥ ᱵᱷᱟᱥᱟ ᱛᱤᱱᱟᱹᱜ ᱮ ᱵᱩᱡᱷᱟᱹᱜᱼᱟ, ᱨᱮᱦᱮᱫ ᱥᱮᱸᱫᱮᱫ ᱵᱷᱟᱥᱟ ᱛᱤᱱᱟᱹᱜ ᱮ ᱵᱩᱡᱷᱟᱹᱜᱼᱟ, ᱛᱤᱱᱟᱹᱜ ᱰᱷᱮᱨ ᱪᱤᱡᱽ ᱮ ᱪᱟᱠᱷᱟ ᱫᱟᱲᱮᱭᱟᱜᱼᱟ, ᱠᱚᱢᱯᱮᱭᱟᱨ ᱫᱟᱲᱮᱭᱟᱜᱼᱟ, ᱡᱩᱫᱤ ᱢᱤᱫᱴᱤᱡ ᱢᱮᱰᱤᱠᱮᱞ ᱨᱤᱯᱳᱨᱴ ᱮ ᱯᱟᱲᱦᱟᱣᱟ, ᱚᱱᱟ ᱵᱩᱡᱷᱟᱹᱣ ᱫᱟᱲᱮᱭᱟᱜᱼᱟ ᱪᱮ ᱵᱟᱝ? ᱚᱱᱟ ᱴᱮᱥᱴ ᱨᱤᱯᱳᱨᱴ ᱮ ᱵᱩᱡᱷᱟᱹᱣ ᱫᱟᱲᱮᱭᱟᱜᱼᱟ ᱪᱮ ᱵᱟᱝ? ᱟᱪᱪᱷᱟ, ᱚᱠᱟ ᱫᱟᱨᱮ ᱨᱮ, ᱚᱠᱟ ᱨᱮᱦᱮᱫ ᱨᱮ ᱪᱮᱫ ᱠᱮᱢᱤᱠᱮᱞ ᱠᱚᱱᱥᱴᱤᱪᱩᱭᱮᱱᱴ ᱢᱮᱱᱟᱜᱼᱟ, ᱪᱮᱫ ᱟᱞᱠᱟᱞᱚᱭᱮᱰᱥ ᱢᱮᱱᱟᱜᱼᱟ, ᱪᱮᱫ ᱢᱮᱱᱟᱜᱼᱟ ᱵᱟᱹᱱᱩᱜ ᱟᱱᱟᱝ, ᱡᱚᱛᱚ ᱟᱵᱚ ᱫᱮᱦᱟᱛᱤ ᱵᱷᱟᱥᱟ, ᱚᱡᱷᱟ ᱵᱷᱟᱥᱟ, ᱜᱚᱲᱚᱢ ᱦᱟᱲᱟᱢᱟᱜ ᱞᱮᱝᱜᱩᱭᱮᱡᱽ, ᱢᱮᱰᱤᱠᱮᱞ ᱞᱮᱝᱜᱩᱭᱮᱡᱽ, ᱡᱚᱛᱚ ᱞᱮᱝᱜᱩᱭᱮᱡᱽ ᱵᱩᱡᱷᱟᱹᱣ ᱫᱟᱲᱮ ᱫᱚᱨᱠᱟᱨ᱾ ᱚᱱᱟ ᱨᱮᱱᱟᱜ ᱠᱮᱯᱟᱥᱤᱴᱤ ᱦᱳᱱᱟ ᱪᱟᱦᱤᱭᱮ᱾ ᱛᱚ ᱱᱚᱝᱠᱟ ᱦᱚᱸ ᱟᱞᱚ ᱦᱩᱭᱩᱜ ᱢᱟ ᱡᱮ ᱢᱟᱱᱮ ᱚᱠᱚᱭ ᱵᱟᱞᱟ ᱦᱚᱸ ᱤᱧ ᱫᱚ ᱵᱟᱹᱧ ᱢᱟᱱᱮ ᱵᱞᱮᱢ ᱮᱫ ᱠᱚᱣᱟ ᱪᱮ᱾ ᱟᱭᱩᱨᱵᱮᱫ ᱨᱮ ᱱᱚᱝᱠᱟ ᱢᱮᱱᱟᱜ ᱠᱚᱣᱟ, ᱜᱚᱲᱚᱢ ᱦᱟᱲᱟᱢ ᱴᱷᱮᱱ ᱠᱷᱚᱱ ᱵᱟᱝ ᱚᱞᱤᱡ ᱦᱚᱸ ᱪᱮᱫ ᱟᱠᱟᱫ ᱜᱮᱭᱟ, ᱢᱩᱨᱩᱠᱤᱡ ᱦᱚᱸ ᱨᱟᱱ ᱠᱮᱫᱟᱭ ᱢᱤᱫ ᱦᱚᱲ, ᱵᱮᱥ ᱮᱱ ᱠᱷᱟᱱ ᱢᱟ ᱵᱮᱥ ᱜᱮ᱾ ᱥᱤᱢᱴᱚᱢᱥ ᱧᱮᱞᱟᱛᱮ ᱵᱟᱠᱷᱟᱱ ᱡᱚᱞ ᱧᱮᱞᱛᱮ ᱨᱟᱱᱮ ᱦᱮᱸ ᱪᱮ᱾ ᱚᱱᱟ ᱢᱟ ᱨᱮᱠᱚᱨᱰ ᱢᱟ ᱵᱟᱭ ᱛᱟᱦᱮᱱᱟ, ᱡᱚᱞ ᱧᱮᱞ ᱨᱮᱱᱟᱜ ᱫᱚ ᱪᱮᱫ ᱱᱚᱰᱮ ᱨᱤᱯᱳᱨᱴ ᱛᱟᱦᱮᱱᱟ? ᱫᱚ ᱵᱮᱥ ᱮᱱ ᱠᱷᱟᱱᱮ ᱵᱷᱚᱜᱚᱵᱟᱱ ᱠᱟᱱᱟᱭ, ᱩᱱᱤ ᱦᱚᱸ ᱵᱷᱚᱜᱚᱵᱟᱱ ᱟᱠᱟᱨ ᱛᱮ ᱦᱮᱡ ᱮᱱᱟ᱾ ᱟᱨ ᱵᱟᱭ ᱵᱮᱥ ᱞᱮᱱᱠᱷᱟᱱ ᱫᱚ ᱵᱟᱭ ᱛᱩᱱᱩᱢ ᱫᱟᱲᱮᱭᱟᱜ, ᱟᱹᱰᱤ ᱯᱨᱚᱠᱟᱨ ᱛᱮ ᱟᱡᱟᱜ ᱯᱷᱟᱭᱤᱴ ᱛᱟᱭ ᱠᱮᱯᱟᱥᱤᱴᱤ ᱪᱟᱵᱟᱭᱮᱱᱟ, ᱞᱟᱥᱴ ᱨᱮ ᱵᱚᱨᱚᱭᱮᱱᱟ᱾ ᱟᱨ ᱢᱤᱫᱴᱤᱡ ᱫᱚ ᱩᱱᱤ ᱫᱚ ᱵᱟᱝ ᱠᱳᱣᱟᱞᱤᱯᱷᱟᱭᱮᱰ, ᱟᱨ ᱢᱤᱫᱴᱤᱡ ᱫᱚ ᱥᱮᱢᱤ, ᱢᱟᱱᱮ ᱟᱫᱷᱟ ᱟᱫᱷᱤ ᱚᱞ ᱯᱟᱲᱦᱟᱣ ᱦᱚᱲ᱾ ᱩᱱᱤ ᱠᱤᱪᱷᱤ ᱠᱤᱪᱷᱤ ᱡᱟᱦᱟᱱᱟᱜ ᱮ ᱵᱩᱡᱷᱟᱹᱣ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ᱾ ᱟᱨ ᱛᱟ ᱢᱳᱥᱴᱞᱤ ᱠᱳᱣᱟᱞᱤᱯᱷᱟᱭᱮᱰ ᱦᱚᱲ, ᱟᱨ ᱠᱳᱣᱟᱞᱤᱯᱷᱟᱭᱮᱰ ᱦᱚᱲᱟᱜ ᱱᱚᱣᱟ ᱛᱟᱠᱚ ᱤᱭᱟᱹ ᱛᱟᱦᱮᱱᱟ, ᱢᱟᱱᱮ ᱪᱮᱫ ᱠᱚ ᱢᱮᱛᱟᱜᱼᱟ, ᱚᱦᱚᱝ, ᱱᱚᱣᱟ ᱛᱟᱠᱚ ᱜᱷᱟᱢᱟᱱᱰᱚᱜᱼᱟ ᱡᱮ ᱩᱱᱠᱩ ᱟᱭᱩᱨᱵᱮᱫ ᱵᱟᱠᱚ ᱯᱟᱹᱛᱭᱟᱹᱜᱼᱟ ᱫᱚᱥᱨᱟ᱾ ᱚᱠᱟ ᱨᱮᱠᱚ ᱡᱟᱱᱟᱢᱚᱜᱼᱟ, ᱚᱱᱟ ᱡᱟᱱᱟᱢ ᱡᱟᱦᱟᱸ ᱨᱮᱠᱚ ᱡᱚᱢᱟ, ᱡᱤᱥ ᱛᱷᱟᱞᱤ ᱢᱮ ᱠᱷᱟᱛᱟ ᱦᱟᱭ ᱩᱥᱠᱳ ᱵᱷᱩᱞ ᱡᱟᱛᱟ ᱦᱟᱭ, ᱚᱱᱠᱟᱱ ᱯᱟᱹᱴᱤ ᱠᱟᱱᱟ ᱠᱚ, ᱥᱚᱠᱛᱚ ᱚᱞ ᱯᱟᱲᱦᱟᱣ᱾ ᱛᱚ ᱚᱞᱚᱜ ᱦᱚᱸ ᱵᱮᱥᱟ, ᱚᱞ ᱚᱞ ᱛᱮ ᱟᱞᱚᱢ ᱚᱞ ᱠᱷᱚᱵᱟᱜᱼᱟ᱾ ᱚᱞᱚᱜ ᱟᱢ ᱢᱟᱱᱮ ᱫᱚ ᱡᱚᱛᱚᱣᱟᱜ ᱵᱩᱡᱷᱟᱹᱣ ᱫᱟᱲᱮᱭᱟᱜᱼᱟ, ᱢᱩᱨᱩᱠᱟᱜ ᱦᱚᱲᱟᱜ ᱵᱷᱟᱥᱟ ᱵᱩᱡᱷᱟᱹᱣ ᱫᱟᱲᱮᱭᱟᱜ ᱢᱮ, ᱟᱫᱷᱟ ᱥᱤᱠᱠᱷᱤᱛ ᱦᱚᱲ ᱠᱚᱣᱟᱜ, ᱦᱟᱭ ᱠᱳᱣᱟᱞᱤᱯᱷᱟᱭᱮᱰ ᱦᱚᱲ ᱠᱚᱣᱟᱜ, ᱡᱚᱛᱚ ᱦᱚᱲᱟᱜ ᱵᱩᱡᱷᱟᱹᱣ ᱢᱮ᱾ ᱚᱱᱠᱟᱱ ᱟᱭᱩᱨᱵᱮᱫ ᱵᱟᱞᱟ ᱡᱩᱫᱤ ᱚᱠᱟ ᱨᱮᱠᱚ ᱧᱟᱢᱚᱜᱼᱟ, ᱮᱱᱠᱷᱟᱱ ᱩᱱᱠᱩ ᱟᱨ ᱠᱚ ᱨᱤᱥᱠ ᱴᱮᱠᱤᱝ ᱠᱮᱯᱟᱥᱤᱴᱤ ᱛᱟᱠᱚ ᱛᱟᱦᱮᱱ ᱢᱟ᱾ ᱯᱷᱮᱥ ᱫᱟᱲᱮᱭᱟᱜ ᱢᱟ, ᱟᱞᱚ ᱵᱩᱡᱷᱟᱹᱜ ᱢᱟ, ᱟᱞᱚ ᱚᱡᱷᱟ ᱦᱚᱸ ᱪᱮ ᱜᱩᱬᱤ ᱚᱡᱷᱟ, ᱜᱩᱬᱤ ᱠᱚ ᱢᱮᱱᱟ ᱩᱲᱤᱭᱟ ᱛᱮ᱾ ᱜᱩᱬᱤ ᱢᱟᱱᱮ ᱫᱚ ᱡᱟᱦᱟᱸᱭᱟᱜ ᱜᱩᱬ ᱵᱟᱭ ᱛᱟᱦᱮᱱᱟ, ᱩᱱᱤ ᱫᱚ ᱪᱮᱫ ᱞᱮᱠᱟᱨᱮ ᱜᱩᱬᱤ? ᱜᱩᱱᱢᱟᱱ ᱦᱚᱲ ᱫᱚ ᱜᱩᱬᱤ ᱵᱚ ᱢᱮᱛᱟᱭᱟ ᱥᱮ᱾ ᱟᱨ ᱛᱮᱦᱮᱧ ᱱᱚᱣᱟ ᱤᱭᱟᱹᱭᱮᱫᱼᱟᱭ ᱛᱚ, ᱪᱮᱫ ᱠᱚ ᱢᱮᱛᱟᱜᱼᱟ, ᱢᱟᱱᱮ ᱟᱹᱭᱩᱵᱮᱜᱼᱟᱭ, ᱪᱮᱫ ᱞᱮᱠᱟ ᱪᱚ ᱱᱚᱰᱮ ᱧᱩᱛ ᱜᱮ ᱧᱮᱞᱚᱜ ᱠᱟᱱᱟ᱾ ᱮᱱᱠᱷᱟᱱ ᱱᱚᱝᱠᱟ ᱜᱮ ᱜᱩᱬᱤ ᱚᱡᱷᱟ ᱦᱚᱸᱠᱚ ᱵᱮᱥ ᱜᱮᱭᱟ᱾ ᱚᱠᱟ ᱞᱮᱵᱮᱞ ᱨᱤᱱᱤᱡ ᱚᱡᱷᱟ ᱠᱟᱱᱟᱭ, ᱚᱠᱟ ᱞᱮᱵᱮᱞ ᱨᱤᱱᱤᱡ ᱜᱩᱬᱤ ᱠᱟᱱᱟᱭ, ᱜᱩᱬ ᱛᱟᱭ ᱢᱮᱱᱟᱜᱼᱟ ᱪᱮ ᱵᱟᱝ, ᱜᱩᱬ ᱵᱤᱨᱫᱟᱹ᱾ 1000 ᱦᱚᱲ ᱨᱮ ᱢᱤᱫᱴᱤᱡ ᱚᱨᱤᱡᱤᱱᱟᱞ ᱯᱤᱥ ᱮ ᱛᱟᱦᱮᱱᱟ᱾ ᱟᱵᱚ ᱦᱚᱲ ᱪᱮᱫᱟᱜ ᱱᱮᱜᱮᱴᱤᱵᱷᱚᱜᱼᱟ ᱵᱚ? ᱟᱵᱚ ᱪᱟᱸᱫᱚ ᱵᱚᱸᱜᱟ ᱥᱚᱨᱠᱟᱨ ᱛᱮ ᱧᱟᱢ ᱥᱟᱱᱟ ᱵᱚᱱᱟ᱾ ᱢᱮᱰᱤᱠᱮᱞ, ᱟᱢ ᱵᱮᱝᱠ ᱢᱮᱱᱮᱡᱟᱨᱚᱜ ᱛᱮᱭᱟᱨ ᱵᱟᱠᱷᱨᱟ ᱥᱟᱞᱟ 35 ᱥᱟᱞ ᱞᱟᱜᱟᱣ ᱟᱢᱟ ᱯᱷᱟᱭᱤᱴ ᱯᱷᱟᱭᱤᱴ ᱛᱮ, ᱞᱟᱥᱴ ᱨᱮᱠᱚ ᱢᱮᱛᱟᱢᱟ, "ᱥᱟᱨ ᱱᱚᱢᱚᱥᱠᱟᱨ᱾" ᱟᱢ ᱢᱤᱫ ᱫᱤᱱ ᱮᱢ ᱵᱮᱝᱠ ᱢᱮᱱᱮᱡᱟᱨ ᱠᱚᱣᱟ, ᱡᱟᱦᱟᱸᱭ ᱡᱮᱢ ᱴᱚᱪ ᱫᱟᱲᱮᱭᱟᱭ ᱠᱟᱱᱟ, ᱢᱮᱱᱮᱡᱟᱨ, ᱵᱮᱝᱠ ᱢᱮᱱᱮᱡᱟᱨ ᱱᱚᱝᱠᱟ ᱵᱚ ᱴᱚᱪ ᱫᱟᱲᱮᱭᱟᱠᱚᱣᱟ, ᱠᱟᱛᱷᱟ ᱵᱟᱨᱛᱟ ᱫᱟᱲᱮᱭᱟᱜᱼᱟ ᱵᱚ ᱡᱚᱛᱚᱣᱟᱜ᱾ ᱪᱟᱸᱫᱚ ᱵᱚᱸᱜᱟ ᱫᱚ ᱪᱮᱫ, ᱩᱱᱤ ᱫᱚ ᱟᱵᱚ ᱠᱷᱚᱱ ᱴᱷᱩ ᱰᱤᱥᱴᱟᱱᱥ ᱥᱮ ᱴᱷᱩ ᱢᱚᱪ ᱯᱟᱣᱟᱨᱯᱷᱩᱞ ᱪᱤᱡᱽ ᱠᱟᱱᱟᱭ᱾ ᱩᱱᱤ ᱥᱟᱞᱟᱜ ᱠᱚᱢᱤᱭᱩᱱᱤᱠᱮᱥᱚᱱ ᱫᱚ ᱟᱹᱰᱤ ᱠᱚᱥᱴᱚ ᱜᱮᱭᱟ, ᱢᱩᱥᱠᱤᱞ ᱜᱮᱭᱟ᱾ ᱚᱱᱟ ᱠᱚᱢᱤᱭᱩᱱᱤᱠᱮᱥᱚᱱ ᱯᱟᱣᱟᱨ ᱛᱟᱢ ᱦᱤᱡᱩᱜᱼᱟ, ᱚᱱᱟ ᱞᱟᱹᱜᱤᱫ ᱛᱮ ᱟᱢᱟᱜ ᱮᱱᱴᱟᱭᱟᱨ ᱞᱟᱭᱤᱯᱷ ᱦᱩᱭ ᱫᱟᱲᱮᱭᱟᱜᱼᱟ ᱰᱮᱢᱮᱡᱽ ᱪᱟᱵᱟᱜᱼᱟ, ᱰᱤᱥᱴᱨᱚᱭ ᱪᱟᱵᱟᱜᱼᱟ, ᱞᱚᱥ ᱪᱟᱵᱟᱜᱼᱟ, ᱮᱠᱥᱯᱟᱭᱟᱨ ᱪᱟᱵᱟᱜᱼᱟ᱾ ᱟᱨ ᱵᱟᱝᱠᱷᱟᱱ ᱫᱚ ᱟᱢᱟᱜ ᱠᱤᱥᱢᱚᱛ ᱨᱮ ᱢᱮᱱᱟᱜ ᱠᱷᱟᱱ ᱩᱱᱤ ᱥᱟᱞᱟᱜ ᱦᱚᱸ ᱛᱟᱢ ᱟᱢᱟᱜ ᱨᱤᱞᱮᱥᱚᱱ ᱛᱮᱭᱟᱨ ᱫᱟᱲᱮᱭᱟᱜᱼᱟ᱾ ᱚᱱᱠᱟ ᱞᱮᱠᱟᱱ ᱡᱤᱱᱤᱥ ᱠᱟᱱᱟ᱾ ᱛᱚ ᱟᱭᱩᱨᱵᱮᱫ ᱦᱚᱸ ᱚᱱᱠᱟᱱ ᱜᱮᱭᱟ, ᱟᱹᱰᱤ ᱠᱨᱤᱴᱤᱠᱟᱞ ᱜᱮᱭᱟ᱾ ᱚᱡᱷᱟ ᱜᱩᱱᱤ ᱦᱚᱸ ᱛᱮᱭᱟᱨᱚᱜ ᱟᱹᱰᱤ ᱠᱨᱤᱴᱤᱠᱟᱞ ᱜᱮᱭᱟ᱾ ᱟᱨ ᱦᱚᱲ ᱱᱚᱣᱟ ᱨᱮ ᱵᱮᱥᱤ ᱪᱮᱫᱟᱜ ᱠᱚ ᱱᱮᱜᱮᱴᱤᱵᱷᱚᱜᱼᱟ? ᱵᱟᱠᱚ ᱵᱩᱡᱷᱟᱹᱣ ᱫᱟᱲᱮᱭᱟᱜᱼᱟ ᱱᱚᱣᱟ ᱠᱚᱨᱮᱱᱟᱜ ᱞᱮᱝᱜᱩᱭᱮᱡᱽ, ᱞᱤᱴᱟᱨᱮᱪᱟᱨ ᱟᱨ ᱱᱚᱞᱮᱡᱽ ᱯᱟᱣᱟᱨ ᱪᱮᱫ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱪᱤᱠᱟᱹᱛᱮ ᱦᱚᱲ ᱚᱞ ᱯᱟᱲᱦᱟᱣ ᱛᱮᱜᱮ ᱵᱨᱮᱱᱤ ᱠᱚ ᱵᱷᱟᱹᱵᱤᱭᱟ, ᱟᱨ ᱞᱟᱭᱤᱯᱷ ᱮᱠᱥᱯᱤᱨᱤᱭᱮᱱᱥ ᱨᱮ ᱵᱨᱮᱱᱤ ᱵᱟᱹᱱᱩᱜ ᱠᱚᱣᱟ ᱚᱱᱠᱟ᱾ ᱤᱧ ᱵᱮᱥᱤᱧ ᱵᱨᱮᱱᱤ ᱜᱮᱭᱟ ᱚᱱᱟ ᱦᱚᱸ ᱵᱟᱹᱧ ᱢᱮᱱᱟ, ᱤᱧ ᱠᱷᱚᱱ ᱵᱟᱹᱲᱤ ᱵᱨᱮᱱᱤ ᱵᱟᱞᱟ ᱦᱚᱲ ᱢᱮᱱᱟᱜ ᱠᱚᱣᱟ᱾ ᱡᱮᱦᱮᱞ ᱠᱷᱚᱱ ᱜᱮᱠᱚ ᱞᱟᱹᱭ ᱫᱟᱲᱮᱭᱟᱜᱼᱟ ᱟᱢ ᱪᱮᱫ ᱞᱮᱠᱟᱱ ᱦᱚᱲ ᱠᱟᱱᱟᱢ, ᱛᱩᱱᱩᱢ ᱦᱚᱸ ᱵᱟᱭ ᱯᱟᱲᱟᱣ ᱠᱚᱣᱟ, ᱚᱱᱠᱟᱱ ᱦᱚᱲ ᱢᱮᱱᱟᱜ ᱠᱚᱣᱟ ᱱᱚᱣᱟ ᱫᱷᱟᱹᱨᱛᱤ ᱨᱮ᱾ ᱩᱱᱟᱹᱜ ᱠᱣᱟᱞᱤᱴᱤ ᱫᱷᱟᱹᱨᱛᱤ ᱠᱟᱱᱟ ᱛᱟᱵᱚᱱ᱾ ᱛᱚ ᱟᱵᱚ ᱪᱮᱫᱟᱜ ᱵᱚ ᱱᱮᱜᱮᱴᱤᱵᱷᱚᱜᱼᱟ? ᱟᱵᱚ ᱛᱤᱱᱟᱹᱜ ᱫᱷᱟᱣ ᱯᱷᱮᱞᱚᱨ ᱵᱚ ᱥᱟᱦᱟᱣᱟ? 1000 ᱛᱷᱚᱨ ᱯᱷᱮᱞᱚᱨ ᱟᱛᱮ, ᱮᱱᱴᱟᱭᱟᱨ ᱞᱟᱭᱤᱯᱷ ᱯᱷᱮᱞᱚᱨ ᱟᱛᱮ ᱡᱟᱦᱟᱸᱢ ᱮᱪᱤᱵᱷᱢᱮᱱᱴᱟ, ᱚᱱᱟ ᱢᱳᱥᱴ ᱯᱟᱣᱟᱨᱯᱷᱩᱞ ᱪᱤᱡᱽ ᱮᱢ ᱮᱪᱤᱵᱷᱢᱮᱱᱴ᱾ ᱚᱱᱟ ᱢᱟᱲᱟᱝ ᱨᱮ ᱡᱩᱫᱤ ᱦᱟᱨᱟᱥᱢᱮᱱᱴ ᱮᱱᱟᱢ, ᱱᱮᱜᱮᱴᱤᱵᱷ ᱮᱱᱟᱢ, ᱮᱱᱠᱷᱟᱱ ᱚᱱᱟ ᱥᱟᱵ ᱡᱷᱩᱴ ᱦᱮ, ᱥᱟᱵ ᱡᱷᱩᱴᱳ ᱢᱩᱴᱳ ᱠᱟ ᱯᱷᱮᱸᱠ ᱨᱟᱦᱟ ᱦᱮ᱾ ᱢᱟᱭᱤᱱᱰ ᱱᱮᱜᱮᱴᱤᱵᱷᱚᱜᱼᱟ, ᱛᱟᱭᱱᱚᱢ ᱵᱟᱢ ᱴᱷᱤᱠᱟᱹ ᱫᱟᱲᱮᱭᱟᱜᱼᱟ what is wrong and what is right. ᱚᱱᱮ ᱚᱱᱠᱟᱜ ᱠᱟᱱᱟ᱾ ᱚᱱᱟ ᱪᱤᱠᱟᱹ ᱟᱵᱚ ᱚᱠᱚᱭ ᱚᱨᱤᱡᱤᱱᱟᱞ ᱜᱩᱱᱤ ᱚᱡᱷᱟ ᱠᱟᱱᱟᱭ, ᱚᱠᱚᱭ ᱰᱩᱯᱞᱤᱠᱮᱴ ᱠᱟᱱᱟᱭ, ᱵᱟᱵᱚ ᱴᱷᱤᱠᱟᱹ ᱫᱟᱲᱮᱭᱟᱜ ᱠᱟᱱᱟ᱾ ᱚᱱᱟ ᱤᱫᱤ ᱛᱮ ᱟᱭᱩᱨᱵᱮᱫᱤᱠ ᱩᱯᱨᱮ ᱫᱚ ᱟᱵᱚ ᱰᱟᱣᱩᱴ ᱦᱤᱡᱩᱜ ᱠᱟᱱᱟ᱾ ᱟᱭᱩᱨᱵᱮᱫᱤᱠ ᱫᱚ ᱱᱚᱝᱠᱟ ᱵᱚ ᱵᱩᱡᱷᱟᱹᱣᱟ, ᱟᱹᱰᱤ ᱢᱟᱱᱮ ᱪᱮᱫ ᱞᱮᱠᱟᱧ ᱢᱮᱛᱟᱜᱼᱟ, ᱮᱲᱮ ᱦᱚᱲ, ᱢᱩᱨᱩᱠᱷ ᱦᱚᱲ, ᱵᱚᱠᱟ ᱦᱚᱲ ᱠᱚᱠᱚ ᱠᱟᱹᱢᱤ ᱠᱟᱱᱟ, ᱚᱱᱠᱟ ᱠᱟᱛᱷᱟ ᱫᱚ ᱵᱟᱝ᱾ ᱟᱭᱩᱨᱵᱮᱫᱤᱠ ᱜᱮ ᱢᱟᱲᱟᱝ ᱠᱷᱚᱱ ᱨᱤᱥᱟᱨᱪ ᱪᱟᱹᱞᱩ ᱟᱠᱟᱱᱟ, ᱱᱤᱛᱚᱜ ᱫᱷᱟᱹᱵᱤᱡ ᱦᱚᱸ ᱨᱟᱱ ᱚᱰᱚᱠᱚᱜ ᱠᱟᱱ ᱜᱮᱭᱟ᱾ ᱵᱟᱭᱫᱚᱱᱟᱛᱷ ᱰᱟᱵᱚᱨ ᱠᱚᱨᱮᱱᱟᱜ ᱱᱚᱣᱟ ᱵᱚᱱᱫ ᱪᱟᱵᱟ ᱠᱚᱜᱼᱟ ᱦᱩᱱᱟᱹᱝ ᱨᱟᱱ, ᱪᱮᱫᱟᱜ ᱚᱰᱚᱠᱚᱜ ᱠᱟᱱᱟ? ᱢᱮᱱᱟᱜ ᱜᱮᱭᱟ ᱯᱩᱨᱟᱹ, ᱚᱠᱚᱭ ᱵᱚᱱᱫ ᱦᱚᱸ ᱵᱟᱭ ᱵᱚᱱᱫ ᱫᱟᱲᱮᱭᱟᱜᱼᱟ᱾ ᱚᱱᱟ ᱨᱮᱱᱟᱜ ᱠᱳᱣᱟᱞᱤᱴᱤ ᱵᱷᱮᱜᱟᱨ ᱜᱮᱭᱟ, ᱡᱟᱦᱟᱸᱭ ᱵᱟᱰᱟᱭᱟ ᱩᱱᱤ ᱵᱟᱰᱟᱭᱟ᱾ ᱟᱨ ᱟᱭᱩᱨᱵᱮᱫ ᱨᱮᱱᱟᱜ ᱱᱚᱞᱮᱡᱽ ᱵᱟᱹᱱᱩᱜᱼᱟ, ᱚᱱᱠᱟ ᱟᱵᱚ ᱢᱟ ᱯᱷᱩᱰ ᱱᱚᱞᱮᱡᱽ ᱜᱮ ᱛᱟᱵᱚ ᱪᱟᱵᱟᱭᱮᱱᱟ ᱱᱤᱛᱚᱜ᱾ ᱢᱟᱱᱮ ᱱᱚᱞᱮᱡᱽ ᱚᱱᱠᱟ ᱢᱮᱰᱤᱠᱮᱞ ᱞᱟᱭᱤᱱ ᱨᱮ ᱛᱟᱵᱚ ᱠᱚ ᱡᱤᱨᱳ ᱦᱚᱪᱚᱭᱮᱫᱼᱟ ᱟᱵᱚᱣᱟᱜ ᱥᱤᱥᱴᱮᱢ᱾ ᱟᱵᱚ ᱚᱱᱠᱟ ᱠᱚ ᱪᱮᱫ ᱞᱮᱠᱟ ᱚᱦᱚᱝᱠᱟᱨ ᱦᱚᱪᱚᱭᱮᱫ ᱵᱚᱱᱟ ᱠᱚ, ᱜᱷᱟᱢᱟᱱᱰ᱾ ᱡᱮ Ayurvedic is nothing, there is no God. I myself is God, just like God, and I am myself is a scientist. None other, no person other than me is more intelligent than me. ᱚᱱᱠᱟ ᱪᱟᱹᱞᱩ ᱟᱠᱟᱱᱟ ᱥᱮ᱾ ᱟᱨ ᱢᱟᱱᱮ ᱵᱟᱵᱚ ᱵᱟᱲᱟᱭᱟ ᱚᱠᱟ ᱯᱚᱧᱪᱚᱢᱚᱦᱟᱵᱷᱩᱛ ᱪᱮᱫ ᱠᱟᱱᱟ, ᱦᱮᱸ ᱪᱮ? ᱥᱚᱯᱛᱚ ᱫᱷᱟᱛᱩ ᱪᱮᱫ ᱠᱟᱱᱟ, ᱟᱨ ᱛᱨᱤᱫᱚᱥᱟ ᱪᱮᱫ ᱠᱟᱱᱟ, ᱥᱤᱠᱥ ᱴᱮᱥᱴ, ᱪᱷᱚᱴᱤ ᱥᱤᱵᱤᱞ ᱪᱮᱫ ᱠᱟᱱᱟ, ᱚᱱᱟ ᱵᱟᱵᱚ ᱵᱟᱲᱟᱭᱟ᱾ ᱮᱱᱠᱷᱟᱱ ᱟᱨ ᱟᱭᱩᱨᱵᱮᱫ ᱵᱤᱥᱚᱭ ᱛᱮ ᱪᱮᱫ ᱵᱚ ᱵᱟᱲᱟᱭ ᱫᱟᱲᱮᱭᱟᱜᱼᱟ? ᱦᱮᱸ ᱪᱮ? ᱟᱫᱚ ᱟᱨ ᱛᱟᱨᱯᱚᱨᱮ ᱪᱮᱫ ᱪᱤᱠᱟᱹᱭᱮᱱᱟ, ᱮᱴᱟᱜ ᱯᱨᱚᱯᱷᱮᱥᱚᱱᱟᱞ ᱡᱟᱦᱟᱸᱭ ᱦᱮᱞᱛᱷ ᱯᱨᱚᱯᱷᱮᱥᱚᱱᱟᱞ ᱠᱚ ᱢᱮᱱᱟᱜ ᱠᱚᱣᱟ, ᱩᱱᱠᱩ ᱟᱭᱩᱨᱵᱮᱫ ᱩᱯᱚᱨᱮ ᱱᱮᱜᱮᱴᱤᱵᱷ ᱠᱚ ᱤᱭᱟᱹ ᱯᱷᱮᱞᱟᱣ ᱠᱮᱜᱼᱟ᱾ ᱟᱭᱩᱨᱵᱮᱫ ᱱᱚᱝᱠᱟᱱ ᱜᱮᱭᱟ, ᱞᱮᱥ ᱜᱮᱭᱟ, ᱦᱟᱱᱟ ᱜᱮᱭᱟ, ᱰᱷᱤᱢᱠᱟ ᱜᱮᱭᱟ᱾ ᱥᱮᱞᱯᱷ ᱵᱤᱡᱽᱱᱮᱥ ᱪᱟᱹᱞᱩ ᱵᱟᱠᱷᱨᱟ ᱱᱚᱝᱠᱟ ᱪᱟᱵᱟᱭᱮᱱᱟ᱾ ᱩᱱᱠᱩ ᱫᱚ ᱵᱟᱹᱧ ᱨᱟᱹᱜᱤᱭᱟᱠᱚ ᱠᱟᱱᱟ, ᱩᱱᱠᱩᱣᱟᱜ ᱮᱜᱮᱱᱥᱴ ᱨᱮ ᱪᱮᱫ ᱦᱚᱸ ᱵᱟᱭ ᱨᱚᱲ ᱥᱟᱱᱟᱧ ᱠᱟᱱᱟ᱾ ᱟᱨ ᱡᱩᱫᱤ ᱟᱠᱚ ᱤᱧᱟᱹᱜ ᱫᱟᱨᱟ ᱢᱚᱱᱨᱮ ᱦᱟᱨᱴ ᱠᱚ ᱵᱩᱡᱷᱟᱹᱣᱟ, ᱤᱧ ᱥᱚᱨᱤᱧ ᱢᱮᱱᱮᱫᱼᱟ᱾ ᱱᱚᱣᱟ ᱦᱩᱭᱩᱜ ᱠᱟᱱᱟ ᱱᱤᱛᱚᱜ ᱢᱳᱥᱴᱞᱤ ᱯᱩᱭᱥᱟᱹ, how to earn money, money making. ᱤᱧ ᱦᱚᱸᱧ ᱪᱟᱦᱟᱣᱟ, ᱟᱢ ᱦᱚᱸᱢ ᱪᱟᱦᱟᱣᱟ, ᱡᱚᱛᱚ ᱜᱮᱵᱚ ᱪᱟᱦᱟᱣᱟ᱾ ᱦᱚᱲ ᱡᱟᱦᱟᱸᱭᱮᱱ ᱜᱮ, ᱜᱚᱡ ᱮᱱᱮ, ᱡᱤᱣᱤᱫ ᱮᱱᱮ, ᱚᱱᱟ ᱥᱟᱞᱟᱜ ᱠᱭᱟ ᱨᱟᱠᱷᱛᱟ ᱦᱟᱭ? ᱱᱚᱣᱟ ᱠᱟᱱᱟ ᱪᱷᱩᱴ ᱠᱟᱛᱷᱟ᱾ ᱡᱚᱛᱚ ᱦᱚᱲ ᱜᱮ ᱥᱣᱟᱨᱛᱷᱚᱯᱚᱨ᱾ ᱟᱨ ᱦᱩᱭ ᱫᱟᱲᱮᱭᱟᱜᱼᱟ ᱦᱚᱲ ᱠᱚᱫᱚ ᱵᱟᱝ, ᱤᱧ ᱢᱟᱧ ᱥᱮᱞᱯᱷᱤᱥ ᱜᱮᱭᱟ᱾ ᱴᱷᱤᱠ ᱜᱮᱭᱟ, ᱱᱤᱱᱟᱹᱜ ᱜᱮ ᱛᱟᱦᱮᱸ ᱠᱟᱱᱟ ᱟᱭᱩᱨᱵᱮᱫᱤᱠ ᱪᱮᱫᱟᱜ ᱯᱷᱮᱞᱚᱜ ᱠᱟᱱᱟ᱾ ᱟᱭᱩᱨᱵᱮᱫᱤᱠ ᱞᱮᱛᱟᱲ ᱜᱮ ᱞᱟᱥᱴ ᱟᱴᱮᱢᱯᱴ ᱨᱮᱵᱚ ᱧᱮᱞᱮᱜᱼᱟ, ᱯᱷᱟᱥᱴ ᱨᱮ ᱵᱟᱝ ᱛᱟᱵᱚᱱᱟ, ᱞᱟᱥᱴ ᱨᱮᱵᱚ ᱪᱟᱞᱟᱜᱼᱟ᱾ ᱟᱨ ᱞᱟᱥᱴ ᱨᱮ ᱟᱢ ᱛᱤᱥ ᱦᱚᱸ ᱪᱟᱸᱫᱚ ᱵᱚᱸᱜᱟ ᱵᱟᱢ ᱩᱭᱦᱟᱹᱨ ᱠᱟᱭᱟ, ᱵᱟᱢ ᱱᱮᱦᱚᱨ ᱠᱟᱭᱟ, ᱵᱟᱢ ᱛᱤᱨᱩᱵ ᱠᱚᱜᱼᱟ᱾ ᱞᱟᱥᱴ ᱨᱮ ᱜᱩᱡᱩᱜ ᱡᱚᱠᱷᱚᱱ, "ᱦᱮᱸ ᱪᱟᱸᱫᱚ ᱵᱚᱸᱜᱟ, ᱢᱟ ᱵᱟᱧᱪᱟᱣ ᱜᱚᱫ ᱠᱟᱹᱧ ᱢᱮ, ᱢᱟ ᱱᱤᱛᱚᱜ ᱫᱚ ᱱᱚᱣᱟ ᱢᱟᱱᱮ ᱟᱢ ᱱᱤᱛᱚᱜ ᱵᱟᱧᱪᱟᱣᱤᱧ ᱢᱮ᱾" ᱡᱚᱛᱚ ᱦᱚᱲ ᱜᱩᱡᱩᱜ ᱢᱟᱲᱟᱝ ᱨᱮ ᱦᱮ ᱜᱚᱰ ᱫᱚᱠᱚ ᱢᱮᱱ ᱟᱠᱟᱫ ᱜᱮᱭᱟ, ᱡᱟᱦᱟᱸ ᱛᱤᱱᱟᱹᱜ ᱥᱟᱭᱮᱱᱴᱤᱥᱴ ᱵᱟᱞᱟ ᱦᱚᱲ ᱜᱮ᱾ ᱚᱱᱟ ᱵᱟᱠᱚ ᱫᱚᱥᱚᱜ ᱜᱮᱥᱮ, ᱚᱱᱟ ᱢᱟᱱᱮ ᱜᱚᱰ ᱠᱚ ᱤᱭᱟᱹ ᱯᱷᱚᱞᱳᱭᱟ, ᱩᱱᱤᱭᱟᱜ ᱠᱚ ᱥᱴᱟᱰᱤ ᱵᱟᱲᱟᱭᱟ ᱟᱨ ᱞᱟᱥᱴ ᱨᱮᱠᱚ ᱢᱮᱱᱟ, ᱟᱞᱮ we are more intelligent, fast and more, ᱢᱟᱱᱮ ᱟᱞᱮ ᱪᱟᱸᱫᱳ ᱵᱚᱸᱜᱟ ᱠᱷᱚᱱ ᱟᱨᱦᱚᱸ ᱵᱮᱥᱤ ᱜᱮᱞᱮ ᱠᱣᱟᱞᱤᱴᱤ ᱜᱮᱭᱟ᱾ ᱡᱟᱦᱟᱸᱭᱟᱜ ᱮᱢ ᱡᱚᱢᱮᱫᱼᱟ, ᱚᱸᱰᱮ ᱜᱮᱢ ᱛᱷᱩ ᱠᱟᱜ ᱠᱟᱱᱟ᱾ ᱡᱟᱦᱟᱸᱭ ᱴᱷᱮᱱ ᱠᱷᱚᱱᱮᱢ ᱯᱟᱲᱦᱟᱜ ᱠᱟᱱᱟ ᱚᱱᱟ ᱫᱷᱟᱹᱨᱛᱤ ᱵᱤᱥᱚᱭ ᱛᱮ, ᱩᱱᱤᱭᱟᱜ ᱜᱮ ᱞᱟᱥᱴ ᱮᱢ ᱢᱮᱱᱟ, ᱟᱞᱮ ᱞᱮ ᱤᱱᱴᱮᱞᱤᱡᱮᱱᱴ ᱜᱮᱭᱟ᱾ ᱴᱷᱤᱠ ᱜᱮᱭᱟ, ᱥᱚᱢᱚᱭ ᱪᱟᱵᱟᱜ ᱠᱟᱱᱟ, ᱧᱩᱛ ᱤᱫᱤᱜ ᱠᱟᱱᱟ, ᱤᱱᱠᱟᱹ ᱜᱮ, ᱡᱚᱦᱟᱨ᱾